ᱡᱚᱛᱚ ᱠᱚ ᱡᱚᱦᱟᱨ᱾ ᱛᱮᱦᱮᱧ ᱟᱨ ᱢᱤᱫ ᱫᱷᱟᱣ ᱚᱯᱥᱚᱨ ᱵᱚᱱ ᱧᱟᱢ ᱠᱟᱫᱟ ᱡᱮ ᱛᱮᱦᱮᱧᱟᱜ ᱫᱤᱱ ᱨᱮ ᱟᱨ ᱚᱠᱛᱮ ᱨᱮ ᱤᱥᱥᱚᱨ ᱴᱷᱮᱱ ᱵᱚᱱ ᱥᱩᱨᱩᱜ ᱢᱟ ᱟᱨ ᱤᱥᱥᱚᱨᱟᱜ ᱡᱤᱣᱮᱫ ᱠᱟᱛᱷᱟ ᱛᱮ ᱛᱮᱦᱮᱧ ᱵᱚᱱ ᱟᱹᱭᱩᱨ ᱦᱚᱪᱚᱜ ᱢᱟ, ᱡᱮᱢᱚᱱ ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱡᱤᱭᱚᱱ ᱞᱟᱹᱜᱤᱫ ᱟᱨ ᱟᱵᱚᱣᱟᱜ ᱢᱟᱱᱰᱤᱨ ᱡᱤᱭᱚᱱ ᱞᱟᱹᱜᱤᱫ ᱵᱤᱥᱮᱥ ᱠᱟᱭᱛᱮ ᱯᱚᱨᱦᱚᱣᱟᱱᱟᱜ ᱦᱩᱭ ᱫᱟᱲᱮᱭᱟᱜ ᱢᱟ᱾ ᱪᱟᱞᱟᱣᱮᱱ ᱫᱷᱟᱣ ᱛᱤᱨᱮ ᱥᱚᱥᱛᱚ ᱨᱮᱭᱟᱜ ᱠᱟᱛᱷᱟ ᱨᱮᱧ ᱟᱹᱭᱩᱨ ᱞᱮᱫ ᱵᱚᱱᱟ ᱟᱨ ᱚᱱᱟᱨᱮ ᱢᱤᱫ ᱵᱟᱨ ᱡᱤᱱᱤᱥ ᱵᱚᱱ ᱜᱟᱞᱢᱟᱨᱟᱣ ᱞᱮᱫᱟ᱾ ᱟᱨ ᱚᱱᱟ ᱨᱮᱭᱟᱜ ᱡᱚᱥ ᱛᱮᱫ ᱫᱚ ᱛᱟᱦᱮᱸ ᱠᱟᱱᱟ ᱡᱮ ᱠᱚᱥᱪᱮᱱ ᱚᱠᱟᱴᱟᱜ ᱥᱮ ᱠᱩᱞᱤ ᱡᱚᱝ ᱨᱮᱭᱟᱜ ᱢᱚᱛᱞᱚᱵ ᱚᱠᱟᱴᱟᱜ ᱛᱟᱦᱮᱸ ᱠᱟᱱᱟ, ᱪᱮᱫᱟᱜ ᱡᱮ 3 ᱢᱟᱹᱦᱱᱟᱹ ᱞᱮᱠᱟ ᱟᱵᱚ ᱫᱚ ᱱᱤᱛᱚᱜ ᱞᱚᱠᱰᱟᱣᱩᱱ ᱨᱮ ᱵᱚᱱ ᱦᱮᱡ ᱠᱟᱱᱟ ᱟᱨ 3 ᱢᱟᱹᱦᱱᱟᱹ ᱞᱮᱠᱟ ᱟᱵᱚᱣᱟᱜ ᱜᱤᱨᱡᱟᱹ ᱫᱮᱵᱟ ᱥᱮᱵᱟ ᱫᱚ ᱜᱤᱨᱡᱟᱹ ᱚᱲᱟᱜ ᱨᱮᱫᱚ ᱵᱟᱵᱚᱱ ᱦᱩᱭ ᱦᱚᱪᱚ ᱠᱟᱫᱟ᱾ ᱟᱨ ᱟᱭᱢᱟ ᱚᱠᱛᱮ ᱨᱮ ᱚᱱᱠᱟᱱᱟᱜ ᱥᱟᱣᱟᱞ ᱠᱚ ᱟᱵᱚᱣᱟᱜ ᱡᱤᱭᱚᱱ ᱨᱮ ᱦᱤᱡᱩᱜ ᱠᱟᱱᱟ ᱡᱮ ᱱᱚᱝᱠᱟᱱᱟᱜ ᱠᱨᱟᱭᱥᱤᱥ ᱚᱠᱛᱮ ᱨᱮ ᱤᱥᱥᱚᱨᱟᱜ ᱫᱩᱣᱟᱹᱨ ᱢᱟ ᱵᱚᱱᱫ ᱜᱮ, ᱢᱟᱱᱮ ᱤᱥᱥᱚᱨᱟᱜ ᱜᱤᱨᱡᱟᱹ ᱚᱲᱟᱜ ᱢᱟ ᱵᱚᱱᱫ ᱜᱮ᱾ ᱵᱟᱝ ᱫᱚ ᱤᱥᱥᱚᱨ ᱴᱷᱮᱱ ᱵᱚᱱ ᱡᱟᱨᱣᱟ ᱫᱟᱲᱮᱭᱟᱜ ᱠᱟᱱᱟ, ᱵᱟᱝ ᱫᱚ ᱜᱤᱨᱡᱟᱹ ᱚᱲᱟᱜ ᱨᱮ ᱫᱮᱣᱟ ᱥᱮᱣᱟ ᱫᱟᱲᱮᱭᱟᱜ ᱠᱟᱱᱟ ᱵᱚᱱ᱾ ᱟᱨ ᱚᱱᱟ ᱵᱚᱱ ᱵᱟᱰᱟᱭ ᱞᱟᱹᱜᱤᱫ ᱵᱚᱱ ᱠᱩᱨᱩᱢᱩᱴᱩ ᱠᱮᱫᱟ ᱡᱮ ᱜᱤᱨᱡᱟᱹ ᱨᱮᱭᱟᱜ ᱮᱠᱡᱤᱥᱴᱮᱱᱥ ᱥᱮ ᱜᱤᱨᱡᱟᱹ ᱫᱚ ᱚᱠᱟ ᱞᱮᱠᱟᱛᱮ ᱵᱟᱸᱫᱷᱟᱣ ᱠᱟᱱᱟ ᱥᱮ ᱚᱠᱚᱭᱮ ᱵᱟᱸᱫᱷᱟᱣ ᱠᱮᱫᱟ, ᱟᱨ ᱜᱤᱨᱡᱟᱹ ᱨᱮᱭᱟᱜ ᱯᱷᱤᱭᱩᱪᱟᱨ ᱪᱮᱫ ᱠᱟᱱᱟ, ᱚᱱᱟ ᱱᱤᱭᱮ ᱛᱮᱵᱚᱱ ᱜᱟᱞᱢᱟᱨᱟᱣ ᱠᱮᱫᱟ᱾ ᱟᱨ ᱵᱚᱱ ᱵᱟᱰᱟᱭ ᱠᱮᱫᱟ ᱡᱮ ᱜᱤᱨᱡᱟᱹ ᱫᱚ ᱯᱨᱚᱵᱷᱩ ᱡᱤᱥᱩ ᱢᱟᱹᱥᱤ ᱟᱡᱨᱮᱱ ᱪᱮᱞᱟ ᱠᱚ ᱥᱟᱶᱛᱮ ᱛᱤᱨᱮᱭ ᱛᱟᱦᱮᱸ ᱠᱟᱱᱟ ᱟᱨᱮ ᱠᱩᱞᱤ ᱠᱮᱫ ᱠᱚᱣᱟ ᱡᱮ ᱢᱟᱱᱣᱟ ᱦᱚᱯᱚᱱ ᱫᱚ ᱦᱚᱲ ᱠᱚ ᱪᱮᱫ ᱠᱚ ᱢᱮᱱᱫᱟ ᱢᱟᱱᱣᱟ ᱦᱚᱯᱚᱱ ᱵᱟᱨᱮᱛᱮ᱾ ᱟᱨ ᱚᱱᱮ ᱵᱚᱱ ᱟᱸᱡᱚᱢ ᱠᱮᱫ ᱞᱮᱠᱟ ᱟᱭᱢᱟ ᱦᱚᱲ ᱟᱭᱢᱟ ᱨᱚᱠᱚᱢᱟᱜ ᱡᱟᱣᱟᱵ ᱠᱚ ᱮᱢ ᱠᱮᱫᱟ᱾ ᱚᱠᱚᱭ ᱫᱚᱠᱚ ᱢᱮᱱ ᱠᱮᱫᱟ ᱢᱤᱫᱴᱮᱱ ᱱᱟᱵᱤ ᱞᱮᱠᱟ, ᱚᱠᱚᱭ ᱫᱚᱠᱚ ᱢᱮᱱ ᱠᱮᱫᱟ ᱮᱞᱤᱭᱟ, ᱚᱠᱚᱭ ᱫᱚᱠᱚ ᱢᱮᱱ ᱠᱮᱫᱟ ᱡᱮᱨᱢᱤᱭᱟ᱾ ᱢᱮᱱᱠᱷᱟᱱ ᱩᱱᱤ ᱠᱩᱞᱤ ᱠᱮᱫ ᱠᱚᱣᱟ ᱡᱮ ᱟᱯᱮ ᱪᱮᱫ ᱯᱮ ᱢᱮᱱᱫᱟ ᱢᱮᱱᱛᱮ, ᱟᱨ ᱯᱟᱛᱨᱟᱥ ᱮ ᱨᱚᱲ ᱨᱩᱣᱟᱹᱲ ᱠᱮᱫᱟ ᱡᱮ ᱟᱢ ᱫᱚ ᱤᱥᱥᱚᱨ ᱨᱮᱱ ᱦᱚᱯᱚᱱ ᱠᱟᱱᱟᱢ᱾ ᱟᱨ ᱮᱱ ᱦᱤᱞᱳᱜ ᱜᱮ ᱚᱱᱟ ᱯᱨᱚᱵᱷᱩ ᱡᱤᱥᱩ ᱢᱟᱹᱥᱤ ᱫᱚᱭ ᱜᱚᱴᱟ ᱠᱮᱫᱟ ᱢᱟᱱᱰᱤᱨ ᱵᱟᱸᱫᱷᱟᱣ ᱞᱟᱹᱜᱤᱫ᱾ ᱚᱱᱟ ᱤᱭᱟᱹᱛᱮ ᱢᱟᱱᱰᱤᱨ ᱫᱚ ᱢᱟᱱᱣᱟ ᱠᱚᱫᱚ ᱥᱮ ᱟᱯᱚᱥᱴᱚᱞ ᱠᱚᱫᱚ ᱵᱟᱠᱚ ᱵᱟᱸᱫᱷᱟᱣ ᱠᱟᱫᱟ, ᱵᱤᱪᱠᱚᱢ ᱢᱟᱱᱰᱤᱨ ᱫᱚ ᱯᱨᱚᱵᱷᱩ ᱡᱤᱥᱩ ᱢᱟᱹᱥᱤ ᱟᱡ ᱛᱮᱜᱮ ᱵᱟᱸᱫᱷᱟᱣ ᱠᱟᱫᱟ᱾ ᱫᱚᱥᱟᱨᱟᱜ ᱠᱚᱥᱪᱮᱱ ᱚᱠᱟᱴᱟᱜ ᱛᱟᱦᱮᱸ ᱠᱟᱱ ᱛᱟᱵᱚᱱᱟ ᱡᱮ ᱜᱤᱨᱡᱟᱹ ᱫᱚ ᱚᱠᱟ ᱞᱮᱠᱟᱛᱮ ᱰᱮᱵᱷᱞᱚᱯ ᱱᱟ, ᱜᱤᱨᱡᱟᱹ ᱨᱮᱭᱟᱜ ᱰᱮᱵᱷᱞᱚᱯᱢᱮᱱᱴ ᱥᱮ ᱜᱤᱨᱡᱟᱹ ᱨᱮᱭᱟᱜ ᱯᱷᱤᱭᱩᱪᱟᱨ ᱫᱚ ᱪᱮᱫ ᱞᱮᱠᱟ ᱦᱩᱭᱩᱜ ᱛᱟᱵᱚᱱᱟ? ᱥᱟᱹᱨᱤᱜᱮ ᱞᱚᱠᱰᱟᱣᱩᱱ ᱛᱟᱭᱱᱚᱢ ᱜᱤᱨᱡᱟᱹ ᱢᱤᱱᱤᱝᱯᱷᱩᱞ ᱛᱟᱦᱮᱱᱟ ᱥᱮ ᱵᱟᱝ ᱛᱟᱦᱮᱱᱟ ᱟᱵᱚᱣᱟᱜ ᱡᱤᱭᱚᱱ ᱨᱮ? ᱱᱚᱣᱟ ᱡᱤᱱᱤᱥ ᱵᱟᱰᱟᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱚᱱᱟ ᱨᱮᱵᱚᱱ ᱵᱟᱰᱟᱭ ᱠᱮᱫᱟ ᱡᱮ ᱚᱠᱟ ᱞᱮᱠᱟ ᱩᱱᱠᱩ ᱫᱚ ᱞᱚᱠᱰᱟᱣᱩᱱ ᱨᱮᱠᱚ ᱛᱟᱦᱮᱸ ᱠᱟᱱᱟ ᱡᱮᱨᱩᱥᱟᱞᱮᱢ ᱨᱮ, ᱛᱤᱱ ᱫᱷᱟᱹᱵᱤᱡ ᱯᱷᱟᱭᱱᱟᱞ ᱯᱨᱚᱵᱷᱩ ᱡᱤᱥᱩ ᱢᱟᱹᱥᱤᱭᱟᱜ ᱦᱩᱠᱩᱢ ᱵᱟᱠᱚ ᱧᱟᱢ ᱞᱮ᱾ ᱟᱨ ᱯᱨᱚᱵᱷᱩ ᱡᱤᱥᱩ ᱢᱟᱹᱥᱤᱭᱟᱜ ᱦᱩᱠᱩᱢ ᱠᱚ ᱧᱟᱢ ᱠᱮᱫᱟ ᱟᱨ ᱚᱸᱰᱮᱭ ᱢᱮᱛᱟᱜ ᱠᱚᱣᱟ, "ᱛᱮ ᱫᱩ ᱪᱟᱞᱟᱜ ᱯᱮ, ᱟᱯᱮ ᱫᱚ ᱫᱷᱟᱹᱨᱛᱤ ᱨᱮ ᱜᱚᱦᱟ ᱦᱩᱭᱩᱜ ᱯᱮ᱾" ᱚᱸᱰᱮᱭ ᱢᱮᱱ ᱠᱮᱫᱟ, ᱯᱟᱹᱦᱤᱞ ᱨᱮ ᱡᱮᱨᱩᱥᱟᱞᱮᱢ ᱨᱮ, ᱫᱚᱥᱟᱨ ᱨᱮ ᱡᱤᱦᱩᱫᱤ ᱨᱮ, ᱛᱮᱥᱟᱨ ᱨᱮ ᱥᱟᱢᱟᱨᱤᱭᱟ ᱨᱮ, ᱟᱨ ᱤᱱᱟᱹ ᱛᱟᱭᱱᱚᱢᱮ ᱢᱮᱛᱟᱜ ᱠᱚᱣᱟ, ᱫᱷᱟᱹᱨᱛᱤ ᱨᱮᱭᱟᱜ ᱢᱩᱪᱟᱹᱫ ᱫᱷᱟᱹᱵᱤᱡ ᱟᱯᱮ ᱫᱚ ᱤᱧ ᱨᱮᱱ ᱜᱚᱦᱟ ᱯᱮ ᱦᱩᱭᱩᱜᱼᱟ᱾ ᱟᱨ ᱤᱱᱟᱹ ᱛᱟᱭᱱᱚᱢ ᱜᱮ ᱩᱱᱠᱩ ᱫᱚ ᱜᱚᱦᱟ ᱠᱚ ᱦᱩᱭᱱᱟ᱾ ᱟᱨ ᱮᱱᱦᱤᱞᱳᱜ ᱵᱚᱱ ᱵᱟᱰᱟᱭ ᱠᱮᱫᱟ ᱡᱮ ᱯᱮᱱᱴᱤᱠᱚᱥᱴ ᱫᱤᱱ ᱨᱮ ᱩᱱᱠᱩ ᱫᱚ ᱥᱚᱱᱚᱛ ᱟᱛᱢᱟ ᱨᱮᱭᱟᱜ ᱫᱟᱲᱮ ᱠᱚ ᱧᱟᱢ ᱠᱮᱫᱟ ᱟᱨ ᱟᱱᱭᱚ ᱟᱱᱭᱚ ᱵᱷᱟᱥᱟ ᱛᱮ ᱨᱚᱨᱚᱲ ᱠᱚ ᱮᱦᱚᱵ ᱮᱱᱟ᱾ ᱟᱨ ᱚᱱᱟ ᱦᱚᱸᱵᱚᱱ ᱵᱟᱰᱟᱭ ᱠᱮᱫᱟ ᱡᱮ ᱟᱱᱭᱚ ᱟᱱᱭᱚ ᱵᱷᱟᱥᱟ ᱫᱚ ᱟᱹᱣᱲᱤ ᱵᱷᱟᱥᱟ ᱫᱚ ᱵᱟᱝ ᱛᱟᱦᱮᱸ ᱠᱟᱱᱟ, ᱵᱤᱪᱠᱚᱢ ᱚᱱᱟ ᱫᱚ ᱢᱤᱱᱤᱝᱯᱷᱩᱞ ᱵᱷᱟᱥᱟ ᱛᱟᱦᱮᱸ ᱠᱟᱱᱟ᱾ ᱡᱮ ᱚᱸᱰᱮ ᱵᱚᱱ ᱯᱟᱲᱦᱟᱣ ᱠᱮᱫᱟ ᱡᱮ ᱚᱸᱰᱮ ᱠᱚ ᱢᱮᱱ ᱠᱮᱫᱟ ᱡᱮ ᱱᱩᱭ ᱢᱟ ᱤᱧᱟᱹᱜ ᱵᱷᱟᱥᱟᱭ ᱨᱚᱲᱮᱫ ᱠᱟᱱ, ᱱᱩᱭ ᱢᱟᱭ ᱜᱟᱹᱞᱤᱞ ᱨᱮᱱ ᱦᱚᱲ ᱠᱟᱱ, ᱢᱮᱱᱠᱷᱟᱱ ᱤᱧᱟᱹᱜ ᱵᱷᱟᱥᱟ ᱫᱚ ᱪᱤᱠᱟᱛᱮᱭ ᱨᱚᱲ ᱮᱫᱟ? ᱚᱱᱟ ᱞᱮᱠᱟᱛᱮ ᱵᱚᱱ ᱵᱟᱰᱟᱭ ᱫᱟᱲᱮᱭᱟᱜ ᱠᱟᱱᱟ ᱡᱮ ᱢᱟᱹᱥᱤᱭᱟᱜ ᱥᱟᱸᱫᱮᱥ ᱫᱚ ᱵᱷᱤᱱ ᱵᱷᱤᱱ ᱵᱷᱟᱥᱟ ᱨᱮ ᱯᱷᱟᱭᱞᱟᱣ ᱮᱱᱟ ᱟᱨ ᱱᱚᱝᱠᱟ ᱞᱮᱠᱟᱛᱮ ᱢᱟᱺᱰᱤᱨ ᱨᱮᱭᱟᱜ ᱠᱟᱹᱢᱤ ᱫᱚ ᱮᱦᱚᱵ ᱮᱱᱟ ᱟᱨ ᱢᱟᱺᱰᱤᱨ ᱨᱮ ᱦᱚᱲ ᱫᱚ ᱜᱚᱦᱟ ᱠᱚ ᱮᱦᱚᱵ ᱠᱮᱫᱟ᱾ ᱛᱮᱥᱟᱨᱟᱜ ᱠᱚᱥᱪᱮᱱ, ᱛᱮᱦᱮᱧ ᱚᱠᱟᱴᱟᱜ ᱢᱤᱫᱴᱮᱡ ᱟᱹᱰᱤ ᱢᱟᱨᱟᱝ ᱠᱚᱥᱪᱮᱱ ᱢᱮᱱᱟᱜ ᱛᱟᱵᱚᱱᱟ, ᱡᱮ 3 ᱢᱟᱹᱦᱱᱟᱹ ᱞᱚᱠᱰᱟᱣᱩᱱ ᱨᱮᱵᱚᱱ ᱛᱟᱦᱮᱸ ᱠᱟᱱᱟ ᱟᱨ ᱟᱵᱚᱣᱟᱜ ᱡᱤᱭᱚᱱ ᱨᱮᱵᱚᱱ ᱧᱮᱞ ᱮᱫᱟ ᱥᱮ ᱫᱤᱥᱚᱢ ᱨᱮᱵᱚᱱ ᱧᱮᱞ ᱮᱫᱟ ᱢᱤᱫᱴᱮᱡ ᱯᱷᱟᱭᱱᱟᱱᱥᱤᱭᱟᱞ ᱠᱨᱟᱭᱥᱤᱥ ᱦᱤᱡᱩᱜ ᱠᱟᱱᱟ, ᱟᱨᱛᱷᱤᱠ ᱥᱚᱝᱠᱚᱴ ᱨᱮᱭᱟᱜ᱾ ᱤᱵᱷᱮᱱ ᱜᱷᱟᱨᱚᱸᱡᱽ ᱨᱮ ᱟᱭᱢᱟ ᱦᱚᱲ ᱫᱚ ᱯᱨᱟᱭᱵᱷᱮᱴ ᱥᱮ ᱟᱠᱚᱣᱟᱜ ᱥᱮᱞᱯᱷ ᱮᱢᱯᱞᱚᱭᱮᱰ ᱠᱟᱱᱟ ᱠᱚ, 3 ᱢᱟᱹᱦᱱᱟᱹ ᱵᱟᱠᱚ ᱠᱟᱹᱢᱤ ᱠᱟᱫᱟ, 3 ᱢᱟᱹᱦᱱᱟᱹ ᱨᱮᱭᱟᱜ ᱵᱷᱟᱨᱯᱟᱭ ᱪᱮᱫ ᱞᱮᱠᱟᱛᱮ ᱦᱩᱭᱩᱜ ᱛᱟᱠᱚᱣᱟ? ᱱᱚᱣᱟ ᱟᱹᱰᱤ ᱢᱟᱨᱟᱝ ᱠᱨᱟᱭᱥᱤᱥ ᱦᱩᱭᱱᱟ᱾ ᱜᱚᱨᱢᱮᱱᱴ ᱥᱮᱠᱴᱚᱨ ᱨᱮ ᱚᱠᱚᱭ ᱠᱚ ᱠᱟᱹᱢᱤ ᱠᱟᱱᱟ, ᱱᱳ ᱰᱟᱣᱩᱴ ᱩᱱᱠᱩ ᱫᱚᱠᱚ ᱴᱷᱤᱠ ᱜᱮᱭᱟ, ᱢᱮᱱᱠᱷᱟᱱ ᱯᱨᱟᱭᱵᱷᱮᱴ ᱥᱮᱠᱴᱚᱨ ᱨᱮ ᱥᱮ ᱥᱮᱞᱯᱷ ᱮᱢᱯᱞᱚᱭᱮᱰ ᱥᱮᱠᱴᱚᱨ ᱨᱮ ᱚᱠᱚᱭ ᱠᱚ ᱠᱟᱹᱢᱤ ᱠᱟᱱᱟ, ᱩᱱᱠᱩ ᱞᱟᱹᱜᱤᱫ ᱫᱚ ᱢᱤᱫᱴᱮᱡ ᱪᱮᱞᱮᱧᱡᱽ ᱦᱩᱭᱱᱟ ᱡᱮ 3 ᱢᱟᱹᱦᱱᱟᱹ ᱞᱚᱠᱰᱟᱣᱩᱱ ᱨᱮ ᱛᱟᱦᱮᱸ ᱠᱟᱛᱮ ᱚᱠᱟ ᱴᱷᱮᱡ ᱨᱳᱡᱽᱜᱟᱨ ᱵᱟᱝ ᱛᱟᱦᱮᱸ ᱠᱟᱱᱟ, ᱢᱮᱱᱠᱷᱟᱱ ᱠᱷᱚᱨᱪᱟ ᱫᱚ ᱛᱟᱦᱮᱸ ᱠᱟᱱ ᱜᱮᱭᱟ᱾ ᱟᱨ ᱩᱱᱠᱩ ᱫᱚ ᱟᱹᱰᱤ ᱠᱨᱟᱭᱥᱤᱥ ᱨᱮ ᱛᱟᱦᱮᱸ ᱠᱟᱛᱮ ᱚᱱᱟ ᱪᱤᱱᱛᱟᱹ ᱨᱮ ᱵᱚᱱ ᱢᱮᱱᱟᱜ ᱵᱚᱱᱟ ᱡᱮ ᱱᱚᱣᱟ ᱤᱠᱳᱱᱚᱢᱤᱠ ᱜᱮᱯ ᱚᱠᱟᱴᱟᱜ ᱯᱟᱭᱫᱟᱭᱮᱱᱟ, ᱚᱠᱟ ᱞᱮᱠᱟᱛᱮ ᱯᱮᱨᱮᱡᱚᱜᱼᱟ᱾ ᱥᱟᱶᱛᱮ ᱢᱟᱱᱰᱤᱨ ᱨᱮᱦᱚᱸ ᱱᱚᱣᱟ ᱥᱤᱪᱩᱭᱮᱥᱚᱱ ᱢᱮᱱᱟᱜᱼᱟ ᱡᱮ 3 ᱢᱟᱹᱦᱱᱟᱹ ᱢᱟᱱᱰᱤᱨ ᱵᱟᱝ ᱦᱩᱭ ᱠᱟᱱᱟ᱾ ᱪᱮ 3 ᱢᱟᱹᱦᱱᱟᱹ ᱨᱮ ᱨᱤᱞᱤᱡᱤᱭᱟᱥ ᱥᱮ ᱥᱯᱤᱨᱤᱪᱩᱣᱟᱞ ᱮᱠᱴᱤᱵᱷᱤᱴᱤᱡ ᱵᱟᱝ ᱦᱩᱭ ᱠᱟᱱᱛᱮ ᱚᱸᱰᱮ ᱯᱷᱟᱭᱱᱟᱱᱥᱤᱭᱟᱞ ᱮᱠᱴᱤᱵᱷᱤᱴᱤᱡ ᱦᱚᱸ ᱵᱟᱝ ᱦᱩᱭ ᱠᱟᱱᱟ᱾ ᱴᱟᱠᱟ ᱯᱚᱭᱥᱟ, ᱪᱟᱸᱫᱟ, ᱫᱟᱥᱣᱟᱱᱥ, ᱱᱚᱣᱟ ᱠᱚᱫᱚ ᱵᱟᱝ ᱦᱮᱡ ᱠᱟᱱᱟ᱾ ᱚᱱᱟ ᱞᱮᱠᱟᱛᱮ ᱟᱭᱢᱟ ᱢᱟᱱᱰᱤᱨ ᱯᱟᱥᱮᱡ ᱱᱚᱣᱟ ᱯᱨᱚᱵᱞᱮᱢ ᱵᱚᱱ ᱯᱷᱮᱥ ᱫᱟ ᱡᱮ ᱛᱟᱭᱚᱢ ᱫᱟᱨᱟᱢ ᱥᱮ ᱱᱚᱣᱟ ᱟᱱᱞᱚᱠ ᱦᱩᱭ ᱠᱟᱛᱮ, ᱜᱤᱨᱡᱟᱹ ᱮᱦᱚᱵ ᱠᱟᱛᱮ ᱯᱷᱟᱭᱱᱟᱱᱥ ᱨᱮᱭᱟᱜ ᱪᱮᱫ ᱞᱮᱠᱟ ᱯᱚᱡᱤᱥᱚᱱ ᱨᱮᱵᱚᱱ ᱦᱮᱡ ᱫᱟᱲᱮᱭᱟᱜᱼᱟ᱾ ᱟᱨ ᱱᱚᱣᱟ ᱢᱤᱫᱴᱮᱡ ᱥᱟᱣᱟᱞ ᱢᱮᱱᱟᱜ ᱛᱟᱵᱚᱱᱟ ᱡᱮ ᱯᱷᱟᱭᱱᱟᱱᱥ ᱨᱮᱭᱟᱜ ᱥᱛᱷᱤᱛᱤ ᱫᱚ ᱪᱮᱫ ᱦᱩᱭᱩᱜᱼᱟ᱾ ᱟᱨ ᱚᱱᱟ ᱤᱭᱟᱹᱛᱮ ᱛᱮᱦᱮᱧ ᱢᱤᱫᱴᱮᱡ ᱯᱟᱴ ᱤᱧ ᱯᱟᱲᱦᱟᱣ ᱵᱟᱪᱷᱟᱣ ᱟᱠᱟᱫ ᱛᱟᱵᱚᱱᱟ᱾ ᱟᱫᱚ ᱯᱩᱨᱟᱹ ᱯᱟᱴ ᱫᱚ ᱵᱟᱹᱧ ᱯᱟᱲᱦᱟᱣᱟ, ᱮᱠᱮᱱᱤᱧ ᱞᱟᱹᱭᱟ ᱡᱮ ᱪᱮᱫ ᱠᱟᱱᱟ ᱢᱮᱱᱛᱮ, ᱚᱲᱟᱜ ᱨᱮᱵᱚᱱ ᱯᱟᱲᱦᱟᱣ ᱫᱟᱲᱮᱭᱟᱜᱼᱟ᱾ ᱟᱨ ᱛᱮᱦᱮᱧ ᱞᱟᱹᱜᱤᱫ ᱚᱠᱟᱴᱟᱜ ᱯᱟᱴ ᱠᱟᱱ, ᱚᱱᱟ ᱫᱚᱵᱚᱱ ᱧᱟᱢ ᱫᱟᱲᱮᱭᱟᱜᱼᱟ ᱟᱯᱚᱥᱴᱚᱞ ᱠᱚᱣᱟᱜ ᱠᱟᱹᱢᱤ ᱨᱮᱭᱟᱜ ᱯᱩᱛᱷᱤ, ᱚᱱᱟ ᱨᱮᱭᱟᱜ 5 ᱚᱫᱷᱭᱟᱭ ᱟᱨ 1 ᱯᱚᱫ ᱠᱷᱚᱱ 11 ᱯᱚᱫ ᱫᱷᱟᱹᱵᱤᱡ᱾ प्रेरितों के काम 5 अध्याय 1 पद से लेकर के 11 पद। ᱟᱨ ᱱᱚᱣᱟ ᱚᱫᱷᱭᱟᱭ ᱨᱮᱫᱚ ᱚᱞ ᱟᱠᱟᱱᱟ ᱟᱱᱟᱱᱤᱭᱟᱥ ᱟᱨ ᱥᱟᱯᱷᱤᱨᱟ ᱵᱟᱨᱮᱛᱮ᱾ ᱟᱱᱟᱱᱤᱭᱟᱥ ᱟᱨ ᱥᱟᱯᱷᱤᱨᱟ ᱵᱟᱨᱮ ᱛᱮᱫᱚ ᱟᱭᱢᱟ ᱦᱚᱲ ᱵᱚᱱ ᱟᱸᱡᱚᱢ ᱠᱟᱫᱟ᱾ ᱟᱨ ᱮᱠᱮᱱ ᱢᱤᱫᱴᱮᱡ ᱜᱤᱧ ᱞᱟᱹᱭᱟ, ᱚᱱᱟ ᱴᱨᱟᱱᱡᱤᱠ ᱣᱟᱨᱰ ᱚᱠᱟᱴᱟᱜ ᱢᱮᱱᱟᱜᱼᱟ, ᱚᱠᱟᱴᱟᱜ ᱫᱚ ᱡᱚᱛᱚ ᱵᱷᱟᱥᱟ ᱨᱮᱜᱮ ᱴᱨᱟᱱᱡᱤᱠ ᱣᱟᱨᱰ ᱢᱮᱱᱟᱜᱼᱟ, ᱢᱮᱱᱠᱷᱟᱱ ᱟᱱᱟᱱᱤᱭᱟᱥ ᱧᱩᱛᱩᱢᱟᱭ᱾ ᱱᱚᱝᱠᱟ ᱞᱮᱠᱟᱛᱮ ᱱᱚᱣᱟ ᱯᱟᱴ ᱫᱚ ᱮᱦᱚᱵᱚᱜ ᱠᱟᱱᱟ, ᱢᱮᱱᱠᱷᱟᱱ, ᱯᱟᱨᱟᱱᱛᱩ, ᱵᱟᱴ, ᱱᱚᱣᱟ ᱣᱟᱨᱰ ᱢᱮᱱᱟᱜᱼᱟ, ᱚᱱᱟ ᱞᱮᱠᱟᱛᱮ ᱱᱚᱣᱟ ᱯᱟᱴ ᱫᱚ ᱮᱦᱚᱵᱚᱜ ᱠᱟᱱᱟ᱾ ᱚᱱᱟ ᱨᱮᱭᱟᱜ ᱢᱟᱱᱮ ᱫᱚ ᱠᱟᱱᱟ ᱡᱮ ᱱᱚᱣᱟ ᱞᱟᱦᱟ ᱨᱮᱦᱚᱸ ᱢᱤᱫᱴᱮᱡ ᱯᱟᱴ ᱢᱮᱱᱟᱜᱼᱟ, ᱚᱠᱟᱴᱟᱜ ᱫᱚ ᱱᱚᱣᱟ ᱠᱷᱚᱡ ᱚᱯᱳᱡᱤᱴ ᱯᱟᱴ ᱠᱟᱱᱟ᱾ ᱱᱚᱣᱟ ᱚᱠᱟᱴᱟᱜ ᱵᱚᱱ ᱵᱟᱲᱟᱭ ᱠᱮᱜᱼᱟ, ᱱᱚᱣᱟ ᱫᱚ ᱢᱤᱫᱴᱮᱡ ᱯᱟᱴ ᱠᱟᱱᱟ, ᱱᱚᱣᱟ ᱨᱮᱭᱟᱜ ᱢᱤᱫᱴᱮᱡ ᱥᱴᱳᱨᱤ ᱠᱟᱱᱟ, ᱢᱤᱫᱴᱮᱡ ᱯᱷᱮᱠᱴ ᱢᱮᱱᱟᱜᱼᱟ, ᱢᱮᱱᱠᱷᱟᱱ ᱱᱚᱣᱟ ᱨᱮᱭᱟᱜ ᱚᱯᱳᱡᱤᱴ ᱥᱴᱳᱨᱤ ᱥᱮ ᱚᱯᱳᱡᱤᱴ ᱯᱷᱮᱠᱴ ᱫᱚ ᱚᱱᱟ ᱞᱟᱦᱟᱨᱮ ᱢᱮᱱᱟᱜᱼᱟ᱾ ᱟᱱᱟᱱᱤᱭᱟ ᱥᱟᱯᱷᱤᱨᱟᱣᱟᱜ ᱱᱩᱠᱤᱱᱟᱜ ᱠᱮᱨᱮᱠᱴᱟᱨ ᱵᱚᱱ ᱵᱟᱰᱟᱭ ᱜᱮᱭᱟ ᱡᱮ ᱱᱩᱠᱤᱱᱟᱜ ᱡᱤᱭᱚᱱ ᱨᱮ ᱪᱮᱫ ᱞᱮᱠᱟ ᱜᱷᱚᱴᱱᱟ ᱜᱷᱟᱴᱟᱣᱱᱟ ᱟᱨ ᱚᱠᱟ ᱞᱮᱠᱟ ᱱᱩᱠᱤᱱᱟᱜ ᱢᱨᱤᱛᱭᱩ ᱦᱮᱡ ᱮᱱᱟ ᱥᱮ ᱜᱩᱡᱩᱜ ᱦᱩᱭᱱᱟ᱾ ᱟᱨ 4 ᱚᱫᱷᱭᱟᱭ ᱨᱮᱜᱮ ᱵᱚᱱ ᱧᱮᱞ ᱫᱟ ᱢᱩᱪᱟᱹᱫ ᱨᱮ ᱟᱨ ᱢᱤᱫᱴᱮᱡ, ᱚᱠᱚᱭ ᱫᱚ ᱡᱳᱥᱮᱯ ᱧᱩᱛᱩᱢᱟᱱ ᱦᱚᱲ, ᱚᱠᱚᱭ ᱫᱚ ᱵᱟᱨᱱᱟᱵᱟᱥ ᱧᱩᱛᱩᱢ ᱛᱮᱵᱚᱱ ᱵᱟᱰᱟᱭ ᱫᱮᱭᱟ, ᱩᱱᱤᱭᱟᱜ ᱠᱮᱨᱮᱠᱴᱟᱨ ᱵᱚᱱ ᱧᱮᱞ ᱫᱟ, ᱚᱠᱟᱴᱟᱜ ᱫᱚ ᱟᱱᱟᱱᱤᱭᱟᱥ ᱟᱨ ᱥᱟᱯᱷᱤᱨᱟ ᱠᱷᱚᱡ ᱚᱯᱳᱡᱤᱴ ᱠᱮᱨᱮᱠᱴᱟᱨ ᱠᱟᱱᱟ᱾ ᱵᱟᱨᱱᱟᱵᱟᱥ ᱚᱠᱚᱭ ᱫᱚ ᱟᱭᱟᱜ ᱡᱩᱢᱤ ᱟᱹᱠᱷᱨᱤᱧ ᱠᱮᱫᱟ ᱟᱨ 100%, 100% ᱚᱱᱟ ᱴᱟᱠᱟ ᱫᱚ ᱯᱨᱮᱨᱤᱛ ᱠᱚᱣᱟᱜ ᱥᱮ ᱟᱯᱚᱥᱴᱚᱞ ᱠᱚᱣᱟᱜ ᱡᱟᱸᱜᱟ ᱴᱷᱮᱡ ᱥᱮ ᱩᱱᱠᱩ ᱴᱷᱮᱡ ᱟᱹᱜᱩ ᱠᱮᱫᱟ ᱟᱨ ᱮ ᱥᱟᱨᱮᱱᱰᱟᱨ ᱠᱮᱫᱟ᱾ ᱚᱸᱰᱮ ᱫᱚ ᱵᱟᱰᱟᱭᱚᱜ ᱠᱟᱱᱟ ᱡᱮ ᱩᱱᱤ ᱫᱚ ᱡᱚᱛᱚ ᱴᱟᱠᱟ ᱚᱠᱟᱴᱟᱜ ᱮ ᱟᱹᱠᱷᱨᱤᱧ ᱠᱮᱫᱟ, ᱚᱱᱟ ᱴᱟᱠᱟ ᱫᱚ ᱡᱚᱛᱚᱭ ᱟᱹᱜᱩ ᱨᱩᱣᱟᱹᱲ ᱠᱟᱫᱟ, ᱚᱸᱰᱮ ᱡᱚᱢᱟ ᱠᱮᱫᱟ᱾ ᱟᱨ ᱟᱱᱟᱱᱤᱭᱟᱥ ᱟᱨ ᱥᱟᱯᱷᱤᱨᱟᱣᱟᱜ ᱡᱤᱭᱚᱱ ᱵᱟᱨᱮ ᱛᱮᱵᱚᱱ ᱵᱟᱰᱟᱭ ᱫᱟ ᱡᱮ ᱱᱩᱠᱤᱱ ᱫᱚ ᱟᱹᱠᱤᱱᱟᱜ ᱡᱩᱢᱤ ᱠᱤᱱ ᱟᱹᱠᱷᱨᱤᱧ ᱠᱮᱫᱟ ᱟᱨ ᱡᱚᱛᱚ ᱴᱟᱠᱟ ᱫᱚ ᱵᱟᱝ, ᱵᱟᱵᱚᱱ ᱵᱟᱰᱟᱭᱟ ᱱᱚᱣᱟ ᱨᱮ ᱛᱤᱱᱟᱹᱜ ᱯᱟᱨᱥᱮᱱᱴ ᱴᱟᱠᱟ ᱟᱹᱠᱤᱱ ᱠᱤᱱ ᱫᱚᱦᱚ ᱟᱱᱟ ᱟᱨ ᱛᱤᱱᱟᱹᱜ ᱯᱟᱨᱥᱮᱱᱴ ᱴᱟᱠᱟ ᱪᱚ ᱯᱨᱮᱨᱤᱛ ᱠᱚ ᱥᱮ ᱟᱯᱚᱥᱴᱚᱞ ᱠᱚ ᱴᱷᱮᱡ ᱠᱤᱱ ᱟᱹᱜᱩ ᱠᱮᱫᱟ, ᱡᱮᱢᱚᱱ ᱢᱟᱱᱰᱤᱨ ᱨᱮᱭᱟᱜ ᱠᱟᱹᱢᱤ ᱮᱦᱚᱵᱚᱜ ᱟᱨ ᱢᱟᱱᱰᱤᱨ ᱨᱮᱭᱟᱜ ᱠᱟᱹᱢᱤ ᱪᱟᱞᱟᱜ᱾ ᱢᱮᱱᱠᱷᱟᱱ ᱱᱚᱰᱮ ᱵᱚᱱ ᱧᱮᱞ ᱫᱟ ᱡᱮ ᱯᱤᱴᱟᱨ ᱥᱮ ᱯᱟᱛᱨᱟᱥ, ᱚᱠᱚᱭ ᱫᱚ ᱱᱚᱰᱮ, ᱩᱱᱤ ᱟᱱᱟᱱᱤᱭᱟᱥ ᱮ ᱦᱮᱡ ᱮᱱ ᱠᱷᱟᱡ ᱟᱨᱮ ᱢᱮᱛᱟᱭ ᱠᱟᱱᱟ ᱡᱮ ᱪᱤᱠᱟᱛᱮ ᱥᱚᱭᱛᱟᱱ ᱫᱚ ᱟᱢᱟᱜ ᱢᱚᱱ ᱨᱮ ᱱᱚᱝᱠᱟᱱᱟᱜ ᱦᱩᱫᱤᱥ ᱫᱚᱭ ᱵᱷᱚᱨᱟᱣ ᱠᱮᱫᱟ ᱡᱮ ᱟᱢ ᱫᱚ ᱟᱢᱟᱜ ᱡᱩᱢᱤ ᱟᱹᱠᱷᱨᱤᱧ ᱠᱟᱛᱮ ᱡᱚᱛᱚ ᱫᱚ ᱵᱟᱢ ᱟᱹᱜᱩ ᱞᱮᱫᱟ, ᱪᱤᱠᱟᱛᱮ ᱱᱚᱝᱠᱟ ᱫᱚ ᱦᱩᱭᱱᱟ? ᱟᱨ ᱤᱱᱟᱹ ᱠᱚ ᱟᱸᱡᱚᱢ ᱵᱟᱲᱟ ᱛᱟᱭᱱᱚᱢ ᱜᱮᱵᱚᱱ ᱧᱮᱞ ᱫᱟ ᱟᱱᱟᱱᱤᱭᱟᱥ ᱫᱚᱭ ᱵᱷᱤᱸᱫᱟᱹᱲ ᱮᱱᱟ ᱟᱨᱮ ᱜᱚᱡ ᱮᱱᱟ, ᱢᱟᱱᱮ ᱡᱤᱣᱤ ᱩᱰᱩᱠ ᱮᱱ ᱛᱟᱭᱟ, ᱢᱟᱱᱮ ᱜᱚᱡ ᱮᱱᱟ᱾ ᱟᱨ ᱚᱸᱰᱮ ᱵᱚᱱ ᱧᱮᱞ ᱫᱟ ᱚᱸᱰᱮ ᱜᱮ ᱡᱩᱣᱟᱹᱱ ᱠᱚᱠᱚ ᱦᱤᱡᱩᱜ ᱠᱟᱱᱟ ᱟᱨ ᱩᱱᱤ ᱛᱩᱨᱟᱹᱛ ᱠᱚ ᱤᱫᱤᱭᱮᱫᱮᱭᱟ, ᱠᱩᱴᱩᱝ ᱤᱫᱤᱭᱮᱫᱮᱭᱟ ᱠᱚ ᱟᱨ ᱠᱚ ᱛᱚᱯᱟ ᱠᱟᱭ ᱠᱟᱱᱟ᱾ ᱟᱨ ᱱᱚᱣᱟ ᱵᱤᱱ ᱵᱟᱰᱟᱭ ᱠᱟᱛᱮ ᱜᱮ ᱟᱡ ᱨᱮᱱ ᱚᱲᱟᱜ ᱦᱚᱲ ᱥᱟᱯᱷᱤᱨᱟ, ᱩᱱᱤ ᱦᱚᱸ ᱚᱸᱰᱮ ᱦᱤᱡᱩᱜ ᱠᱟᱱᱟ ᱯᱟᱛᱨᱟᱥ ᱴᱷᱮᱡ᱾ ᱟᱨ ᱯᱟᱛᱨᱟᱥ ᱟᱨᱦᱚᱸᱭ ᱢᱮᱛᱟᱭ ᱠᱟᱱᱟ ᱡᱮ ᱪᱤᱠᱟᱛᱮ ᱱᱚᱣᱟ ᱫᱚᱵᱮᱱ ᱱᱚᱝᱠᱟ ᱠᱮᱫᱟ? ᱥᱮ ᱵᱟᱢ ᱵᱟᱰᱟᱭ ᱠᱟᱱ ᱛᱟᱦᱮᱸᱫ ᱪᱮᱫ ᱞᱮᱠᱟ? ᱩᱱᱤ ᱢᱮᱱ ᱠᱮᱫᱟ, ᱵᱟᱝ, ᱟᱹᱞᱤᱧ ᱢᱟ ᱵᱟᱰᱟᱭ ᱜᱮᱭᱟᱞᱤᱧ ᱛᱤᱱᱟᱹᱜ ᱛᱮᱞᱤᱧ ᱟᱹᱠᱷᱨᱤᱧ ᱠᱟᱫᱟ᱾ ᱚᱱᱟᱭ ᱵᱟᱰᱟᱭ ᱠᱮᱫᱟ ᱡᱮ ᱱᱩᱠᱤᱱ ᱫᱚ ᱵᱟᱱᱟ ᱦᱚᱲ ᱠᱤᱱ ᱢᱤᱫ ᱟᱠᱟᱱᱟ, ᱵᱟᱱᱟ ᱦᱚᱲ ᱠᱤᱱ ᱢᱤᱫ ᱟᱠᱟᱱᱟ᱾ ᱟᱨ ᱠᱷᱟᱱ ᱜᱮ ᱩᱱᱤ ᱦᱚᱸᱵᱚᱱ ᱧᱮᱞᱮ ᱠᱟᱱᱟ ᱱᱚᱣᱟ ᱯᱟᱴ ᱨᱮ ᱡᱮ ᱵᱷᱤᱸᱫᱟᱹᱲᱚᱜ ᱠᱟᱱᱟ ᱟᱨ ᱡᱤᱣᱤ ᱩᱰᱩᱠᱚᱜ ᱠᱟᱱ ᱛᱟᱭᱟ, ᱢᱟᱱᱮ ᱜᱚᱡ ᱱᱟ᱾ ᱟᱨᱦᱚᱸ ᱡᱩᱣᱟᱹᱱ ᱠᱚ ᱩᱱᱤ ᱠᱚ ᱠᱩᱴᱩᱝ ᱤᱫᱤ ᱠᱮᱫᱮᱭᱟ᱾ ᱱᱚᱣᱟ ᱯᱟᱴ ᱨᱮᱭᱟᱜ ᱡᱚᱥ ᱛᱮᱫ ᱫᱚ ᱚᱠᱟᱴᱟᱜ ᱠᱟᱱᱟ, ᱚᱠᱟᱴᱟᱜ ᱞᱟᱹᱭ ᱨᱮᱭᱟᱜ ᱢᱮᱱᱟᱜ ᱛᱤᱧ, ᱡᱮ ᱛᱤᱱᱟᱹᱜ ᱯᱟᱨᱥᱮᱱᱴ ᱮ ᱮᱢ ᱠᱮᱫᱟ, ᱵᱟᱭ ᱮᱢ ᱠᱮᱫᱟ, ᱚᱱᱟ ᱫᱚ ᱡᱩᱫᱟᱹ ᱡᱤᱱᱤᱥ ᱠᱟᱱᱟ᱾ ᱪᱮᱫᱟᱜ ᱡᱮ ᱚᱠᱟ ᱴᱷᱮᱡ ᱦᱚᱸ ᱵᱟᱭᱵᱮᱞ ᱨᱮ ᱞᱚ ᱞᱮᱠᱟ ᱫᱚ ᱵᱟᱹᱱᱩᱜᱼᱟ ᱡᱮ ᱡᱟᱦᱟᱸᱭ ᱜᱮ ᱦᱚᱲ ᱟᱭᱟᱜ ᱡᱩᱢᱤ ᱢᱮᱱᱟᱜ ᱠᱷᱟᱱᱮ ᱟᱹᱠᱷᱨᱤᱧ ᱢᱟ, ᱥᱮ ᱡᱟᱦᱟᱱᱟᱜ ᱜᱮ ᱥᱚᱢᱯᱚᱛᱤ ᱢᱮᱱᱟᱜ ᱠᱷᱟᱱ ᱟᱹᱠᱷᱨᱤᱧ ᱢᱟ, ᱟᱨ ᱚᱱᱟ ᱫᱚ ᱡᱚᱛᱚ 100% ᱯᱨᱮᱨᱤᱛ ᱠᱚᱣᱟᱜ ᱥᱮ ᱟᱯᱚᱥᱴᱚᱞ ᱠᱚᱣᱟᱜ ᱡᱟᱸᱜᱟ ᱴᱷᱮᱡ ᱥᱮ ᱩᱱᱠᱩ ᱴᱷᱮᱡ ᱟᱹᱜᱩᱭ᱾ ᱱᱚᱣᱟ ᱫᱚ ᱚᱠᱟ ᱨᱮᱦᱚᱸ ᱞᱚ ᱵᱟᱵᱚᱱ ᱧᱟᱢ ᱫᱟᱲᱮᱭᱟᱜᱼᱟ, ᱚᱠᱟ ᱴᱷᱮᱡ ᱵᱟᱭᱵᱮᱞ ᱨᱮᱦᱚᱸ ᱵᱟᱵᱚᱱ ᱧᱟᱢ ᱫᱟᱲᱮᱭᱟᱜᱼᱟ᱾ ᱚᱱᱟ ᱤᱭᱟᱹᱛᱮ ᱟᱭᱢᱟ ᱚᱠᱛᱮ ᱨᱮ ᱱᱚᱣᱟ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱨᱮᱭᱟᱜ ᱯᱟᱹᱦᱤᱞ ᱠᱚᱱᱥᱮᱯᱴ ᱫᱚ ᱱᱚᱣᱟ ᱠᱟᱱᱟ ᱡᱮ ᱩᱱᱠᱩ ᱴᱷᱮᱡ ᱪᱮᱫ ᱛᱟᱦᱮᱸ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ ᱛᱟᱦᱮᱸᱱᱟ᱾ ᱩᱱᱠᱩ ᱫᱚ ᱥᱟᱱᱟᱢᱟᱜ ᱟᱠᱚᱣᱟᱜ ᱡᱤᱭᱚᱱ ᱨᱮ ᱛᱤᱱᱟᱹᱜ ᱛᱟᱦᱮᱸ ᱠᱟᱱᱟ, ᱥᱟᱱᱟᱢ ᱜᱮ ᱩᱱᱠᱩ ᱫᱚᱠᱚ ᱟᱴᱠᱟᱨᱮᱫ ᱛᱟᱦᱮᱸᱫ ᱡᱮ ᱱᱚᱣᱟ ᱫᱚ ᱤᱥᱥᱚᱨ ᱫᱟᱭᱟ ᱛᱮᱵᱚᱱ ᱧᱟᱢ ᱠᱟᱫᱟ᱾ ᱟᱨ ᱱᱚᱣᱟ ᱨᱮ ᱯᱟᱹᱦᱤᱞ ᱚᱫᱷᱤᱠᱟᱨ ᱫᱚ ᱤᱥᱥᱚᱨᱟᱜ ᱢᱮᱱᱟᱜᱼᱟ, ᱯᱨᱚᱵᱷᱩᱣᱟᱜ ᱢᱮᱱᱟᱜᱼᱟ᱾ ᱟᱨ ᱚᱱᱟ ᱤᱭᱟᱹᱛᱮ ᱚᱱᱟ ᱨᱮᱭᱟᱜ ᱵᱚᱱ ᱧᱮᱞ ᱫᱟ ᱡᱮ ᱱᱩᱠᱩ ᱫᱚ ᱟᱠᱚᱣᱟᱜ ᱥᱟᱱᱟᱢᱟᱜ ᱡᱤᱱᱤᱥ ᱟᱹᱠᱷᱨᱤᱧ ᱠᱟᱛᱮ ᱥᱮ ᱪᱮᱫ ᱞᱮᱠᱟ ᱠᱚ ᱟᱠᱚᱣᱟᱜ ᱢᱚᱱ ᱨᱮᱠᱚ ᱠᱚᱢᱤᱴᱢᱮᱱᱴ ᱫᱟ ᱟᱨ ᱚᱱᱟ ᱞᱮᱠᱟ ᱠᱚ ᱟᱹᱜᱩᱭᱮᱫᱟ᱾ ᱡᱟᱹᱨᱩᱲ ᱵᱟᱨᱱᱟᱵᱟᱥ ᱦᱚᱸ ᱟᱨ ᱟᱱᱟᱱᱤᱭᱟᱥ ᱦᱚᱸ ᱥᱟᱯᱷᱤᱨᱟ ᱦᱚᱸ ᱱᱩᱠᱩ ᱡᱟᱦᱟᱸ ᱨᱮᱠᱚ ᱜᱟᱞᱢᱟᱨᱟᱣ ᱠᱟᱫᱟ ᱡᱮ ᱦᱮᱸ, ᱤᱧᱟᱹᱜ ᱡᱟᱭᱜᱟ ᱢᱮᱱᱟᱜᱼᱟ, ᱱᱚᱣᱟᱧ ᱟᱹᱠᱷᱨᱤᱧᱟ ᱟᱨ ᱟᱯᱚᱥᱴᱚᱞ ᱟᱨ ᱢᱟᱱᱰᱮᱨ ᱠᱟᱹᱢᱤ ᱞᱟᱹᱜᱤᱫ ᱱᱚᱣᱟᱧ ᱮᱢᱚᱜᱼᱟ᱾ ᱢᱮᱱᱠᱷᱟᱱ ᱱᱚᱰᱮ ᱚᱠᱟᱴᱟᱜ ᱟᱱᱟᱱᱤᱭᱟᱥ ᱟᱨ ᱥᱟᱯᱷᱤᱨᱟ ᱵᱟᱨᱮᱛᱮ ᱦᱩᱭᱮᱱ, ᱱᱩᱠᱤᱱ ᱫᱚ ᱚᱱᱟ ᱯᱟᱨᱥᱮᱱᱴᱮᱡᱽ ᱨᱮᱭᱟᱜ ᱯᱨᱚᱵᱞᱮᱢ ᱫᱚ ᱵᱟᱝ ᱠᱟᱱᱟ ᱡᱮ ᱛᱤᱱᱟᱹᱜ ᱯᱟᱨᱥᱮᱱᱴᱮᱡᱽ ᱨᱮᱭᱟᱜ ᱟᱹᱠᱤᱱ ᱠᱤᱱ ᱫᱚᱦᱚᱣᱟᱱᱟ ᱥᱮ ᱵᱟᱹᱠᱤᱱ ᱫᱚᱦᱚᱣᱟᱱᱟ, ᱵᱟᱵᱚᱱ ᱵᱟᱰᱟᱭᱟ᱾ ᱦᱩᱭ ᱫᱟᱲᱮᱭᱟᱜᱼᱟ 50% ᱟᱹᱠᱤᱱ ᱠᱤᱱ ᱫᱚᱦᱚᱣᱟᱱᱟ ᱟᱨ 50% ᱟᱯᱚᱥᱴᱚᱞ ᱠᱚ ᱴᱷᱮᱡ ᱠᱤᱱ ᱟᱹᱜᱩ ᱠᱮᱫᱟ᱾ ᱦᱩᱭ ᱫᱟᱲᱮᱭᱟᱜᱼᱟ 90% ᱟᱯᱚᱥᱴᱚᱞ ᱴᱷᱮᱡ ᱠᱤᱱ ᱟᱹᱜᱩ ᱠᱮᱫᱟ, 10% ᱟᱹᱠᱤᱱ ᱠᱤᱱ ᱫᱚᱦᱚᱣᱟᱱᱟ᱾ ᱦᱩᱭ ᱫᱟᱲᱮᱭᱟᱜᱼᱟ ᱡᱮ 95% ᱠᱤᱱ ᱡᱚᱢᱟ ᱠᱮᱫᱟ ᱟᱨ 5% ᱟᱹᱠᱤᱱ ᱴᱷᱮᱡ ᱠᱤᱱ ᱫᱚᱦᱚ ᱠᱮᱫᱟ᱾ ᱱᱚᱣᱟ ᱡᱩᱫᱤ ᱱᱚᱝᱠᱟᱱᱟᱜ ᱯᱨᱚᱥᱮᱥ ᱢᱮᱱᱟᱜ ᱠᱷᱟᱱ ᱡᱟᱦᱟᱱ ᱵᱟᱹᱲᱤᱡ ᱫᱚ ᱵᱟᱝ ᱠᱟᱱᱟ᱾ ᱵᱟᱰᱟᱭ ᱠᱟᱛᱮ ᱡᱩᱫᱤ ᱱᱚᱣᱟ ᱞᱚ ᱢᱮᱱᱟᱜ ᱠᱷᱟᱡ ᱥᱮ ᱱᱚᱣᱟ ᱨᱮᱭᱟᱜ ᱯᱷᱨᱤᱰᱚᱢ ᱢᱮᱱᱟᱜ ᱠᱷᱟᱡ, ᱱᱚᱣᱟ ᱫᱚ ᱵᱟᱹᱲᱤᱡᱟᱜ ᱫᱚ ᱵᱟᱝ ᱠᱟᱱᱟ᱾ ᱢᱮᱱᱠᱷᱟᱱ ᱱᱚᱰᱮ ᱚᱠᱟᱴᱟᱜ ᱯᱟᱛᱨᱟᱥ ᱮ ᱢᱮᱱᱫᱟ ᱡᱮ ᱟᱵᱮᱱ ᱫᱚ ᱢᱟᱱᱣᱟ ᱠᱚᱫᱚ ᱵᱟᱝ, ᱵᱤᱪᱠᱚᱢ ᱤᱥᱥᱚᱨ ᱵᱮᱱ ᱮᱲᱮ ᱠᱮᱫᱮᱭᱟ᱾ ᱤᱥᱥᱚᱨ ᱵᱮᱱ ᱮᱲᱮ ᱠᱮᱫᱮᱭᱟ᱾ ᱱᱚᱰᱮ ᱫᱚ ᱢᱟᱨᱟᱝ ᱡᱤᱱᱤᱥ ᱠᱟᱱᱟ ᱡᱮ ᱚᱠᱟᱴᱟᱜ ᱢᱮᱱ ᱥᱤᱱ ᱠᱟᱱ ᱥᱮ ᱢᱮᱱ ᱯᱟᱯ ᱨᱮᱭᱟᱜ ᱠᱟᱛᱷᱟ ᱚᱠᱟᱴᱟᱜ ᱢᱮᱱᱮᱫ ᱠᱟᱱ, ᱡᱮ ᱯᱟᱯ ᱨᱮᱭᱟᱜ ᱢᱚᱡᱽᱫᱩᱨᱤ ᱫᱚ ᱪᱮᱫ ᱠᱟᱱᱟ? ᱢᱨᱤᱛᱭᱩ ᱠᱟᱱᱟ᱾ ᱟᱨ ᱱᱩᱠᱤᱱ ᱫᱚ ᱡᱟᱹᱨᱩᱲ ᱠᱤᱱ ᱯᱟᱯ ᱠᱮᱫᱟ, ᱟᱨ ᱚᱱᱟ ᱨᱮᱭᱟᱜ ᱢᱚᱡᱽᱫᱩᱨᱤ then and there ᱛᱩᱨᱟᱹᱛ ᱠᱤᱱ ᱧᱟᱢ ᱠᱮᱫᱟ᱾ ᱟᱨ ᱚᱱᱟ ᱤᱭᱟᱹ ᱛᱮᱜᱮ ᱵᱟᱭᱵᱮᱞ ᱨᱮᱵᱚᱱ ᱧᱟᱢ ᱮᱫᱟ ᱡᱮ ᱯᱟᱯ ᱠᱤ ᱢᱚᱡᱽᱫᱩᱨᱤ ᱢᱨᱤᱛᱭᱩ ᱠᱟᱱᱟ ᱢᱮᱱᱛᱮ᱾ ᱟᱨ ᱱᱩᱠᱤᱱ ᱫᱚ, ᱱᱩᱠᱤᱱᱟᱜ ᱯᱟᱯ ᱥᱮ ᱚᱠᱟᱴᱟᱜ ᱠᱟᱹᱭ ᱛᱟᱦᱮᱸ, ᱚᱱᱟ ᱫᱚ ᱯᱨᱚᱵᱷᱩ ᱡᱤᱥᱩ ᱢᱟᱹᱥᱤ ᱴᱷᱮᱡ ᱥᱮ ᱢᱟᱱᱣᱟ ᱠᱚ ᱴᱷᱮᱡ ᱮᱲᱮ ᱠᱤᱱ ᱨᱚᱲ ᱠᱮᱫᱟ᱾ ᱮᱲᱮ ᱠᱤᱱ ᱨᱚᱲ ᱠᱮᱫᱟ᱾ ᱟᱹᱠᱤᱱᱟᱜ ᱜᱚᱴᱟ ᱠᱟᱛᱮ ᱦᱚᱸ ᱥᱟᱯᱷᱤᱨᱟ ᱛᱤᱨᱮ ᱦᱮᱡ ᱮᱱᱟ, ᱩᱱᱤ ᱦᱚᱸ ᱮᱲᱮᱭ ᱨᱚᱲ ᱠᱮᱫᱟ, ᱢᱮᱱ, "ᱵᱟᱝ, ᱱᱩᱱᱟᱹᱜ ᱛᱮᱜᱮᱞᱤᱧ ᱟᱹᱠᱷᱨᱤᱧ ᱠᱟᱫᱟ" ᱢᱮᱱᱛᱮ᱾ ᱚᱱᱟ ᱫᱚ ᱮᱲᱮ ᱛᱟᱦᱮᱸ ᱠᱟᱱᱟ᱾ ᱡᱩᱫᱤ ᱢᱮᱱ ᱞᱮᱠᱷᱟᱡ, "ᱵᱟᱝ, ᱱᱤᱱᱟᱹᱜ ᱫᱚ ᱟᱹᱞᱤᱧ ᱞᱤᱧ ᱫᱚᱦᱚ ᱠᱟᱣᱱᱟ", ᱩᱱᱠᱤᱱ ᱠᱤᱱ ᱥᱚᱫᱚᱨ ᱦᱚᱪᱚ ᱠᱮᱫᱟ ᱡᱮ 100% ᱱᱚᱣᱟ ᱞᱤᱧ ᱟᱹᱜᱩᱭᱮᱫᱟ᱾ ᱟᱨ ᱚᱱᱟ ᱵᱟᱹᱠᱤᱱ ᱥᱚᱫᱚᱨ ᱞᱮᱫ ᱛᱮ ᱩᱱᱠᱤᱱᱟᱜ ᱢᱨᱤᱛᱭᱩ ᱦᱩᱭᱱᱟ᱾ ᱱᱚᱣᱟ ᱵᱟᱭᱵᱮᱞ ᱯᱟᱴ ᱛᱮ ᱢᱤᱫᱴᱮᱡ ᱡᱚᱥ ᱠᱟᱛᱷᱟ ᱫᱚᱵᱚᱱ ᱵᱟᱰᱟᱭᱮᱫᱟ᱾ ᱱᱤᱭᱟᱹ ᱞᱚᱠᱰᱟᱣᱩᱱ ᱨᱮ ᱢᱤᱫᱴᱮᱡ ᱚᱠᱟᱴᱟᱜ ᱪᱮᱫ ᱨᱮᱭᱟᱜ ᱢᱮᱱᱟᱜ ᱛᱟᱵᱚᱱᱟ ᱥᱮ ᱚᱠᱟᱴᱟᱜ ᱟᱴᱠᱟᱨ ᱨᱮᱭᱟᱜ ᱢᱮᱱᱟᱜ ᱛᱟᱵᱚᱱᱟ, ᱚᱱᱟ ᱫᱚ ᱡᱮᱢᱚᱱ ᱟᱵᱚᱣᱟᱜ ᱡᱤᱭᱚᱱ ᱛᱮ ᱤᱥᱥᱚᱨ ᱵᱟᱵᱚᱱ ᱮᱲᱮᱭ, ᱟᱵᱚᱣᱟᱜ ᱮᱢᱚᱜ ᱛᱮ ᱡᱮᱢᱚᱱ ᱤᱥᱥᱚᱨ ᱵᱟᱵᱚᱱ ᱮᱲᱮᱭ᱾ ᱪᱟᱡᱮ ᱱᱚᱰᱮ ᱵᱚᱱ ᱧᱮᱞ ᱮᱫᱟ, ᱱᱩᱠᱩ ᱛᱤᱱᱟᱹᱜ ᱠᱚ ᱧᱟᱢ ᱠᱟᱫᱟ, ᱥᱟᱱᱟᱢ ᱜᱮ ᱚᱱᱠᱟ ᱠᱚ ᱟᱴᱠᱟᱨ ᱠᱮᱫᱟ ᱡᱮ ᱱᱚᱣᱟ ᱫᱚ ᱤᱥᱥᱚᱨᱟᱜ ᱫᱟᱭᱟ ᱛᱮᱧ ᱧᱟᱢ ᱠᱟᱫᱟ᱾ ᱛᱮᱦᱮᱧ ᱟᱵᱚ ᱠᱚᱴᱷᱮᱡ ᱦᱩᱭ ᱫᱟᱲᱮᱭᱟᱜᱼᱟ ᱢᱚᱡᱽ ᱵᱮᱝᱠ ᱵᱮᱞᱮᱱᱥ ᱢᱮᱱᱟᱜᱼᱟ, ᱢᱚᱡᱽ ᱱᱩᱠᱨᱤ ᱢᱮᱱᱟᱜᱼᱟ, ᱢᱚᱡᱽ ᱯᱷᱮᱥᱤᱞᱤᱴᱤ ᱢᱮᱱᱟᱜ ᱛᱟᱵᱚᱱᱟ᱾ ᱟᱭᱢᱟ ᱚᱠᱛᱮ ᱨᱮ ᱚᱱᱠᱟᱱᱟᱜ ᱚᱦᱚᱝᱠᱟᱨ ᱦᱩᱭᱩᱜ ᱠᱟᱱᱟ, ᱢᱮᱱᱟᱵᱚᱱ, "ᱱᱚᱣᱟ ᱫᱚ ᱤᱧᱟᱹᱜ ᱡᱳᱨ ᱛᱤᱧ ᱧᱟᱢ ᱠᱟᱫᱟ, ᱤᱧᱟᱹᱜ ᱠᱮᱯᱮᱵᱤᱞᱤᱴᱤ, ᱤᱧᱟᱹᱜ ᱮᱵᱤᱞᱤᱴᱤ ᱛᱤᱧ ᱧᱟᱢ ᱠᱟᱫᱟ᱾" ᱢᱮᱱᱠᱷᱟᱱ ᱞᱚᱠᱰᱟᱣᱩᱱ ᱥᱤᱪᱩᱭᱮᱥᱚᱱ ᱨᱮ, ᱤᱱᱤᱥᱤᱭᱟᱞ ᱞᱚᱠᱰᱟᱣᱩᱱ ᱨᱮ ᱱᱚᱣᱟᱭ ᱨᱤᱢᱟᱭᱤᱱᱰ ᱠᱟᱜ ᱵᱚᱱᱟ ᱡᱮ ᱢᱟᱱᱣᱟᱣᱟᱜ ᱠᱷᱮᱢᱚᱛᱟ ᱫᱚ ᱵᱟᱹᱱᱩᱜᱼᱟ᱾ ᱢᱟᱱᱣᱟ ᱫᱚ ᱤᱥᱥᱚᱨ ᱥᱟᱢᱟᱝ ᱨᱮ ᱫᱚ ᱚᱠᱟ ᱴᱷᱮᱡ ᱦᱚᱸ ᱵᱟᱵᱚᱱ ᱛᱟᱦᱮᱱ ᱠᱟᱱᱟ᱾ ᱚᱱᱟᱛᱮ ᱤᱥᱥᱚᱨ ᱫᱚᱭ ᱢᱟᱨᱟᱝ ᱜᱮᱭᱟ ᱟᱨ ᱤᱥᱥᱚᱨ ᱫᱚ ᱵᱟᱵᱚᱱ ᱮᱲᱮ ᱫᱟᱲᱮᱭᱟᱭᱟ᱾ ᱟᱨ ᱚᱱᱟ ᱤᱭᱟᱹ ᱛᱮᱜᱮ ᱱᱩᱠᱩ ᱢᱟᱸᱰᱮᱨ ᱠᱟᱹᱢᱤ ᱚᱠᱟ ᱞᱮᱠᱟ ᱛᱮᱠᱚ ᱵᱟᱲᱦᱟᱣ ᱠᱮᱫᱟ᱾ ᱛᱮᱦᱮᱧ ᱢᱟᱸᱰᱮᱨ ᱡᱩᱫᱤ ᱟᱵᱚ ᱫᱷᱟᱹᱵᱤᱡ ᱦᱮᱡ ᱟᱠᱟᱱ ᱠᱷᱟᱡ, ᱱᱚᱣᱟ ᱨᱮᱭᱟᱜ ᱢᱚᱛᱞᱚᱵ ᱛᱮ ᱠᱟᱱ ᱜᱮᱭᱟ ᱛᱤᱱᱟᱹᱜ ᱦᱚᱲ ᱟᱠᱚᱣᱟᱜ ᱥᱚᱢᱯᱚᱛᱤ, ᱟᱠᱚᱣᱟᱜ ᱤᱱᱠᱟᱢ ᱠᱷᱚᱡ ᱛᱤᱱᱟᱹᱜ ᱵᱟᱹᱲᱛᱤ ᱠᱟᱭᱛᱮ ᱢᱟᱱᱰᱤᱨ ᱠᱟᱹᱢᱤ ᱞᱟᱹᱜᱤᱫ ᱠᱚ ᱮᱢ ᱠᱟᱱᱟ᱾ ᱡᱮᱢᱚᱱ ᱢᱟᱱᱰᱤᱨ ᱨᱮ ᱯᱨᱚᱵᱷᱩ ᱡᱤᱥᱩ ᱢᱟᱹᱥᱤᱭᱟᱜ ᱵᱷᱟᱹᱜᱤ ᱥᱚᱝᱵᱟᱫ ᱯᱟᱥᱱᱟᱜ ᱟᱨ ᱢᱟᱱᱰᱤᱨ ᱨᱮ ᱟᱭᱢᱟ ᱦᱚᱲ ᱜᱚᱲᱚ ᱠᱚ ᱧᱟᱢ ᱟᱨ ᱟᱭᱢᱟ ᱦᱚᱲ ᱚᱱᱟᱛᱮ ᱯᱚᱨᱦᱚ ᱠᱚ ᱧᱟᱢ᱾ ᱚᱱᱟ ᱤᱭᱟᱹᱛᱮ ᱛᱮᱦᱮᱧ ᱤᱧᱟᱹᱜ ᱚᱠᱟᱴᱟᱜ ᱦᱩᱫᱤᱥ ᱠᱟᱱᱟ ᱡᱮ ᱞᱚᱠᱰᱟᱣᱩᱱ ᱛᱟᱭᱱᱚᱢ ᱛᱤᱨᱮ ᱪᱟᱨᱪ ᱥᱮ ᱢᱟᱱᱰᱤᱨ ᱡᱷᱤᱡᱚᱜ ᱛᱟᱵᱚᱱᱟ, ᱯᱷᱟᱭᱱᱟᱱᱥᱤᱭᱟᱞ ᱫᱚ ᱵᱟᱵᱚᱱ ᱠᱨᱟᱭᱥᱤᱥᱚᱜᱼᱟ᱾ ᱡᱩᱫᱤ ᱤᱥᱥᱚᱨ ᱨᱮ ᱯᱟᱹᱛᱭᱟᱹᱣ ᱵᱚᱱ ᱛᱟᱦᱮᱱ ᱠᱟᱱ ᱠᱷᱟᱡ, ᱡᱩᱫᱤ ᱤᱥᱥᱚᱨ ᱨᱮ ᱡᱟᱢᱟᱲ ᱟᱠᱟᱱ ᱵᱚᱱ ᱛᱟᱦᱮᱱ ᱠᱟᱱ ᱠᱷᱟᱡ, ᱯᱷᱟᱭᱱᱟᱱᱥ ᱫᱚ ᱟᱵᱚᱣᱟᱜ ᱡᱤᱭᱚᱱ ᱨᱮ ᱵᱟᱭ ᱠᱨᱟᱭᱥᱤᱥ ᱫᱟᱲᱮᱭᱟᱜᱼᱟ᱾ ᱚᱠᱟᱴᱟᱜ ᱯᱷᱟᱭᱱᱟᱱᱥᱤᱭᱟᱞ ᱥᱴᱮᱴᱟᱥ ᱨᱮᱵᱚᱱ ᱛᱟᱦᱮᱸ ᱠᱟᱱᱟ, ᱯᱟᱥᱮᱡ ᱚᱱᱟ ᱠᱷᱚᱡ ᱢᱚᱡᱽ ᱥᱴᱮᱴᱟᱥ ᱨᱮᱵᱚᱱ ᱦᱤᱡᱩᱜᱼᱟ᱾ ᱚᱱᱟ ᱤᱭᱟᱹᱛᱮ ᱤᱥᱥᱚᱨ ᱴᱷᱮᱡ ᱟᱵᱚᱣᱟᱜ ᱡᱤᱭᱚᱱ ᱵᱚᱱ ᱥᱟᱢᱟᱝ ᱢᱟ ᱟᱨ ᱤᱥᱥᱚᱨ ᱵᱚᱱ ᱜᱩᱱᱢᱟᱱᱟᱣ ᱡᱚᱦᱟᱨᱟᱭ ᱢᱟ ᱡᱮ ᱤᱥᱥᱚᱨ ᱫᱚ ᱟᱵᱚᱣᱟᱜ ᱡᱤᱭᱚᱱ ᱨᱮ ᱟᱭᱢᱟ ᱨᱚᱠᱚᱢᱟᱜ ᱫᱟᱱ, ᱢᱤᱢᱤᱫ ᱫᱟᱱ ᱫᱚ ᱤᱥᱥᱚᱨᱮ ᱮᱢ ᱟᱠᱟᱫ ᱵᱚᱱᱟ᱾ ᱟᱨ ᱛᱮᱦᱮᱧ ᱟᱵᱚ ᱤᱥᱥᱚᱨᱟᱜ ᱢᱟᱱᱰᱤᱨ ᱞᱟᱹᱜᱤᱫ ᱪᱮᱫ ᱵᱚᱱ ᱪᱮᱠᱟ ᱫᱟᱲᱮᱭᱟᱜᱼᱟ ᱟᱨ ᱤᱥᱥᱚᱨ ᱨᱮᱱ ᱦᱚᱲ ᱠᱚ ᱞᱟᱹᱜᱤᱫ ᱪᱮᱫ ᱵᱚᱱ ᱪᱮᱠᱟ ᱫᱟᱲᱮᱭᱟᱜᱼᱟ, ᱢᱟᱱᱣᱟ ᱡᱟᱹᱛ ᱞᱟᱹᱜᱤᱫ ᱚᱠᱟ ᱞᱮᱠᱟᱛᱮ ᱟᱵᱚᱣᱟᱜ ᱥᱮᱵᱟ ᱵᱚᱱ ᱮᱢ ᱫᱟᱲᱮᱭᱟᱜᱼᱟ᱾ ᱚᱱᱟ ᱤᱭᱟᱹᱛᱮ ᱤᱥᱥᱚᱨ ᱟᱵᱚ ᱢᱤᱢᱤᱫ ᱠᱚ ᱵᱷᱚᱨᱟ ᱨᱮ ᱜᱚᱲᱚ ᱟᱵᱚᱱ ᱢᱟ, ᱡᱮᱢᱚᱱ ᱟᱵᱚᱣᱟᱜ ᱡᱤᱭᱚᱱ ᱨᱮ ᱱᱩᱠᱤᱱ ᱟᱱᱟᱱᱤᱭᱟᱥ ᱟᱨ ᱥᱟᱯᱷᱤᱨᱟ ᱞᱮᱠᱟ ᱡᱮᱢᱚᱱ ᱥᱚᱭᱛᱟᱱ ᱫᱚ ᱟᱭᱟᱜ ᱦᱩᱫᱤᱥ ᱵᱟᱭ ᱫᱚᱦᱚ ᱫᱟᱲᱮᱭᱟᱜ, ᱡᱮᱢᱚᱱ ᱟᱵᱚᱣᱟᱜ ᱡᱤᱭᱚᱱ ᱨᱮ ᱥᱚᱭᱛᱟᱱ ᱫᱚ ᱟᱭᱟᱜ ᱯᱞᱟᱱ ᱵᱟᱭ ᱥᱟᱠᱥᱮᱥ ᱫᱟᱲᱮᱭᱟᱜ᱾ ᱚᱱᱟ ᱤᱭᱟᱹᱛᱮ ᱤᱥᱥᱚᱨ ᱴᱷᱮᱱ ᱵᱚᱱ ᱠᱚᱭ ᱢᱟ, ᱡᱮᱢᱚᱱ ᱤᱥᱥᱚᱨ ᱵᱩᱫ ᱟᱨ ᱟᱹᱠᱤᱞ ᱮᱢᱟ ᱵᱚᱱ ᱟᱨ ᱥᱟᱹᱨᱤᱭᱟᱜ ᱨᱮ ᱛᱟᱦᱮᱱ ᱟᱨ ᱥᱟᱹᱨᱤᱭᱟᱜ ᱨᱚᱲ ᱞᱟᱹᱜᱤᱫ ᱫᱟᱲᱮ ᱮᱢᱟ ᱵᱚᱱ ᱢᱟ᱾ ᱤᱥᱥᱚᱨ ᱟᱵᱚ ᱢᱤᱢᱤᱫ ᱵᱷᱚᱨᱟ ᱨᱮ ᱜᱚᱲᱚ ᱟᱵᱚᱱ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱤᱥᱥᱚᱨ ᱵᱟᱵᱟ, ᱜᱩᱱᱢᱟᱱᱟᱣ ᱡᱚᱦᱟᱨᱟᱢ ᱠᱟᱱᱟᱞᱮ ᱯᱨᱚᱵᱷᱩ᱾ ᱥᱟᱹᱨᱤᱜᱮ ᱟᱢᱟᱜ ᱫᱟᱭᱟ ᱟᱨ ᱫᱩᱞᱟᱹᱲ ᱫᱚ ᱯᱨᱚᱵᱷᱩ ᱟᱹᱰᱤ ᱟᱥᱟᱢᱵᱷᱮᱲ ᱜᱮᱭᱟ᱾ ᱪᱮᱫᱟᱜ ᱡᱮ ᱯᱨᱚᱵᱷᱩ ᱟᱢ ᱫᱚ ᱟᱢᱨᱮᱱ ᱮᱥᱠᱟᱨ ᱦᱚᱯᱚᱱ, ᱟᱞᱮᱨᱮᱱ ᱵᱟᱵᱟᱧᱪᱚᱭ ᱯᱨᱚᱵᱷᱩ ᱡᱤᱥᱩ ᱢᱟᱥᱤᱭᱟᱜ ᱧᱩᱛᱩᱢ ᱛᱮ ᱯᱨᱚᱵᱷᱩ ᱢᱟᱱᱰᱤᱨᱮᱢ ᱵᱟᱸᱫᱷᱟᱣ ᱠᱮᱫ ᱛᱟᱞᱮᱭᱟ᱾ ᱟᱨ ᱯᱨᱚᱵᱷᱩ, ᱟᱯᱚᱥᱴᱚᱞ ᱠᱚᱣᱟᱜ ᱫᱚᱨᱥᱚᱱ ᱟᱨ ᱩᱱᱠᱩᱣᱟᱜ ᱞᱚᱠᱰᱟᱣᱩᱱ ᱛᱮ ᱯᱨᱚᱵᱷᱩ ᱟᱢ ᱫᱚ ᱩᱱᱠᱩ ᱫᱚᱨᱥᱚᱱᱮᱢ ᱮᱢᱟ ᱠᱚᱣᱟ᱾ ᱟᱨ ᱯᱨᱚᱵᱷᱩ ᱩᱱᱠᱩ ᱫᱚ ᱜᱚᱦᱟᱢ ᱵᱮᱱᱟᱣ ᱠᱮᱫ ᱠᱚᱣᱟ ᱡᱮ ᱮᱠᱮᱱ ᱡᱮᱨᱩᱥᱟᱞᱮᱢ ᱨᱮᱫᱚ ᱵᱟᱝ, ᱮᱠᱮᱱ ᱭᱮᱦᱩᱫᱟ ᱨᱮᱫᱚ ᱵᱟᱝ, ᱟᱨ ᱮᱠᱮᱱ ᱥᱟᱢᱟᱨᱤᱭᱟ ᱨᱮᱫᱚ ᱵᱟᱝ, ᱵᱤᱪᱠᱚᱢ ᱫᱷᱟᱹᱨᱛᱤ ᱨᱮᱭᱟᱜ ᱢᱩᱪᱟᱹᱫ ᱫᱷᱟᱹᱵᱤᱡ ᱯᱨᱚᱵᱷᱩ ᱟᱢᱨᱮᱱ ᱜᱚᱦᱟ ᱠᱚ ᱦᱩᱭᱩᱜ᱾ ᱜᱩᱱᱢᱟᱱᱟᱣ ᱡᱚᱦᱟᱨᱟᱢ ᱠᱟᱱᱟᱞᱮ ᱯᱨᱚᱵᱷᱩ, ᱟᱢ ᱫᱚ ᱮᱠᱮᱱ ᱤᱱᱟᱹ ᱡᱟᱭᱜᱟ ᱞᱟᱹᱜᱤᱫ ᱜᱚᱦᱟᱜ ᱢᱮᱱᱛᱮ ᱫᱚ ᱵᱟᱝ, ᱵᱤᱪᱠᱚᱢ ᱫᱷᱟᱹᱨᱛᱤ ᱨᱮᱭᱟᱜ ᱢᱩᱪᱟᱹᱫ ᱫᱷᱟᱹᱵᱤᱡ ᱜᱚᱦᱟᱜ ᱞᱟᱹᱜᱤᱫ ᱯᱨᱚᱵᱷᱩ ᱟᱢ ᱫᱚ ᱫᱟᱱ ᱮᱢ ᱮᱢᱟᱜ ᱠᱚᱣᱟ, ᱥᱚᱱᱚᱛ ᱟᱛᱢᱟ ᱨᱮᱭᱟᱜ ᱫᱟᱲᱮᱢ ᱮᱢᱟᱣᱟᱫ ᱠᱚᱣᱟ᱾ ᱟᱨ ᱯᱨᱚᱵᱷᱩ, ᱚᱱᱟᱛᱮ ᱫᱷᱟᱹᱨᱛᱤ ᱨᱮᱭᱟᱜ ᱥᱟᱱᱟᱢ ᱞᱮᱠᱟᱱᱟᱜ ᱵᱷᱟᱥᱟ ᱠᱚ ᱨᱚᱲ ᱨᱮᱭᱟᱜ, ᱪᱮᱫ ᱨᱮᱭᱟᱜ ᱟᱨ ᱵᱩᱡᱷᱟᱹᱣ ᱨᱮᱭᱟᱜ ᱫᱟᱲᱮᱢ ᱮᱢᱟᱣᱟᱫ ᱠᱚᱣᱟ᱾ ᱚᱱᱟ ᱧᱩᱛᱩᱢ ᱛᱮᱞᱮ ᱜᱩᱱ ᱢᱟᱱᱟᱣ ᱡᱚᱦᱟᱨᱟᱢ ᱠᱟᱱᱟ᱾ ᱛᱮᱦᱮᱧ ᱯᱨᱚᱵᱷᱩ, ᱟᱢᱟᱜ ᱜᱩᱱᱢᱟᱱ ᱡᱚᱦᱟᱨ ᱯᱨᱚᱵᱷᱩ ᱥᱟᱱᱟᱢ ᱵᱷᱟᱥᱟ ᱨᱮ ᱦᱩᱭᱩᱜ ᱠᱟᱱᱟ᱾ ᱚᱱᱟ ᱫᱚ ᱯᱨᱚᱵᱷᱩ ᱟᱢᱟᱜ ᱟᱹᱭᱩᱨ ᱠᱟᱱᱟ, ᱟᱢᱟᱜ ᱫᱟᱭᱟ ᱠᱟᱱᱟ᱾ ᱟᱨ ᱱᱚᱣᱟ ᱠᱚ ᱠᱟᱹᱢᱤ ᱯᱩᱨᱟᱹᱣ ᱞᱟᱹᱜᱤᱫ ᱯᱨᱚᱵᱷᱩ ᱟᱢ ᱫᱚ ᱟᱯᱚᱥᱴᱚᱞ ᱠᱚ ᱟᱨ ᱯᱨᱮᱨᱤᱛ ᱠᱚ ᱯᱨᱚᱵᱷᱩ ᱚᱱᱠᱟᱱᱟᱜ ᱵᱩᱫ ᱟᱨ ᱟᱹᱠᱤᱞᱮᱢ ᱮᱢᱟᱜ ᱠᱚ ᱛᱟᱦᱮᱸᱜᱼᱟ ᱡᱮ ᱯᱨᱚᱵᱷᱩ ᱟᱠᱚᱣᱟᱜ ᱫᱷᱟᱹᱨᱛᱤ ᱨᱮᱭᱟᱜ ᱛᱤᱱᱟᱹᱜ ᱯᱨᱚᱵᱷᱩ ᱯᱚᱡᱤᱥᱚᱱ ᱛᱟᱦᱮᱸ ᱠᱟᱱ ᱛᱟᱠᱚᱣᱟ, ᱚᱱᱟ ᱫᱚ ᱯᱨᱚᱵᱷᱩ ᱟᱢᱟᱜ ᱥᱮᱣᱟ ᱠᱟᱹᱢᱤ ᱨᱮᱠᱚ ᱞᱟᱜᱟᱣ ᱠᱮᱫᱟ᱾ ᱚᱱᱟ ᱤᱭᱟᱹᱛᱮ ᱯᱨᱚᱵᱷᱩ ᱟᱞᱮ ᱦᱚᱸ ᱵᱩᱫ ᱟᱨ ᱟᱹᱠᱤᱞ ᱮᱢᱟᱞᱮᱢ, ᱡᱮᱢᱚᱱ ᱟᱞᱮ ᱦᱚᱸ ᱯᱨᱚᱵᱷᱩ ᱟᱞᱮᱭᱟᱜ ᱡᱤᱭᱚᱱ ᱛᱮ, ᱟᱞᱮᱭᱟᱜ ᱫᱷᱚᱱ ᱛᱮ, ᱟᱞᱮᱭᱟᱜ ᱥᱚᱢᱯᱚᱛᱤ ᱛᱮ ᱟᱨ ᱟᱞᱮᱭᱟᱜ ᱢᱤᱢᱤᱫ ᱫᱟᱲᱮ ᱛᱮ ᱯᱨᱚᱵᱷᱩ ᱟᱢᱟᱜ ᱜᱩᱱᱢᱟᱱ ᱡᱚᱦᱟᱨ ᱞᱮ ᱮᱢ ᱫᱟᱲᱮᱭᱟᱜᱼᱟ᱾ ᱚᱱᱟᱛᱮ ᱯᱨᱚᱵᱷᱩ ᱟᱞᱮ ᱥᱟᱯᱲᱟᱣ ᱞᱮᱢ, ᱡᱮᱢᱚᱱ ᱛᱤᱨᱮ ᱢᱟᱱᱰᱤᱨ ᱡᱤᱭᱚᱱ ᱞᱮ ᱦᱤᱡᱩᱜᱼᱟ, ᱯᱨᱚᱵᱷᱩ ᱢᱟᱱᱰᱤᱨ ᱨᱮ ᱵᱷᱚᱨ ᱛᱟᱞᱮᱢ, ᱢᱟᱱᱰᱤᱨ ᱪᱟᱞᱟᱣ ᱵᱟᱱᱟᱣ ᱠᱚ ᱵᱷᱚᱨ ᱛᱟᱞᱮ ᱠᱚ᱾ ᱯᱨᱚᱵᱷᱩ ᱢᱤᱢᱤᱫ ᱠᱚ ᱟᱢᱟᱜ ᱛᱤᱨ ᱞᱮ ᱡᱤᱢᱟᱹᱜ ᱠᱟᱱᱟ, ᱟᱞᱮ ᱢᱤᱢᱤᱫ ᱠᱚ ᱥᱟᱶᱛᱮ ᱛᱟᱦᱮᱱ ᱢᱮ᱾ ᱡᱤᱥᱩ ᱧᱩᱛᱩᱢ ᱛᱮᱞᱮ ᱠᱚᱭᱮᱫᱟ᱾ ᱟᱨ ᱢᱤᱫ ᱫᱷᱟᱣ ᱥᱟᱱᱟᱢ ᱠᱚ ᱡᱚᱦᱟᱨ᱾ ᱤᱥᱚᱨ ᱵᱚᱱ ᱜᱩᱱ ᱢᱟᱱᱟᱣ ᱡᱚᱦᱟᱨ ᱟᱭᱟ, ᱪᱮᱫᱟᱜ ᱡᱮ ᱪᱟᱞᱟᱣᱮᱱ ᱯᱮ ᱢᱟᱹᱦᱱᱟᱹ ᱟᱭᱢᱟ ᱞᱮᱠᱟᱛᱮ ᱤᱥᱚᱨ ᱫᱚᱭ ᱟᱹᱭᱩᱨ ᱠᱮᱫ ᱵᱚᱱᱟ ᱟᱨᱮ ᱜᱚᱲᱚᱣᱟᱜ ᱵᱚᱱᱟ᱾ ᱟᱭᱢᱟ ᱨᱚᱠᱚᱢᱟᱜ ᱠᱨᱟᱭᱥᱤᱥ ᱨᱮ, ᱱᱚᱝᱠᱟᱱᱟᱜ ᱠᱨᱟᱭᱥᱤᱥ ᱫᱚ ᱯᱟᱥᱮᱡ ᱵᱟᱵᱚᱱ ᱧᱮᱞ ᱠᱟᱣᱱᱟ ᱛᱟᱦᱮᱸᱜᱼᱟ ᱟᱨ ᱵᱟᱵᱚᱱ ᱦᱩᱫᱤᱥ ᱠᱟᱫ ᱛᱟᱦᱮᱸᱜᱼᱟ᱾ ᱟᱨ ᱱᱚᱣᱟ ᱠᱨᱟᱭᱥᱤᱥ ᱨᱮ ᱤᱥᱚᱨᱮ ᱜᱚᱲᱚᱣᱟᱜ ᱵᱚᱱᱟ, ᱟᱹᱭᱩᱨ ᱠᱮᱫ ᱵᱚᱱᱟᱭ, ᱚᱱᱟ ᱧᱩᱛᱩᱢ ᱛᱮ ᱤᱥᱚᱨ ᱵᱚᱱ ᱜᱩᱱ ᱢᱟᱱᱟᱣ ᱡᱚᱦᱟᱨᱟᱭ ᱠᱟᱱᱟ᱾ ᱟᱨ ᱯᱟᱥᱮᱡ ᱱᱤᱛᱚᱜ ᱫᱚ ᱥᱚᱢᱚᱭ ᱦᱮᱡ ᱪᱩᱠᱟᱹᱣ ᱠᱟᱱᱟ ᱡᱮ ᱱᱚᱣᱟ ᱚᱠᱟᱴᱟᱜ ᱠᱟᱣᱩᱱᱥᱤᱞ ᱦᱚᱛᱮᱛᱮ ᱦᱟᱯᱛᱟ ᱨᱮ ᱯᱮ ᱫᱤᱱ ᱟᱹᱭᱩᱵ ᱠᱚᱭ ᱡᱚᱝ ᱨᱮᱭᱟᱜ ᱵᱮᱵᱚᱥᱛᱷᱟ ᱫᱚᱦᱚ ᱟᱠᱟᱱ ᱛᱟᱦᱮᱸᱫ, ᱯᱟᱥᱮᱡ ᱱᱚᱣᱟ ᱫᱚ ᱱᱤᱛᱚᱜ ᱫᱚᱵᱚᱱ ᱢᱩᱪᱟᱹᱫ ᱦᱟᱛᱟᱲᱟ᱾ ᱟᱨ ᱮᱴᱟᱜ ᱮᱴᱟᱜ ᱯᱨᱳᱜᱨᱟᱢ ᱠᱚ ᱫᱚᱵᱚᱱ ᱪᱟᱞᱟᱣ ᱤᱫᱤᱭᱟ᱾ ᱚᱱᱟ ᱤᱭᱟᱹᱛᱮ ᱱᱚᱣᱟ ᱠᱟᱣᱩᱱᱥᱤᱞ ᱨᱮᱭᱟᱜ ᱚᱠᱟᱴᱟᱜ ᱤᱭᱩᱴᱤᱭᱩᱵ ᱪᱮᱱᱮᱞ ᱠᱟᱱ, ᱱᱚᱣᱟ ᱠᱷᱚᱡ ᱫᱚ ᱵᱟᱵᱚᱱ ᱟᱱᱥᱟᱵᱥᱠᱨᱟᱭᱤᱵᱚᱜ, ᱵᱤᱪᱠᱚᱢ ᱥᱟᱵᱥᱠᱨᱟᱭᱤᱵ ᱜᱮᱵᱚᱱ ᱛᱟᱦᱮᱱ᱾ ᱡᱮᱢᱚᱱ ᱪᱮᱫ ᱛᱟᱞᱟ ᱛᱟᱞᱟᱨᱮ ᱡᱟᱦᱟᱱᱟᱜ ᱟᱵᱚᱣᱟᱜ ᱢᱟᱱᱰᱤᱨ ᱨᱮᱭᱟᱜ ᱤᱱᱯᱷᱚᱨᱢᱮᱥᱚᱱ ᱥᱮ ᱯᱨᱳᱜᱨᱟᱢ ᱠᱚ ᱫᱚ, ᱱᱚᱣᱟ ᱠᱚᱫᱚ ᱵᱚᱱ ᱮᱢ ᱫᱟᱲᱮᱭᱟᱜᱼᱟ᱾ ᱡᱩᱫᱤ ᱡᱟᱦᱟᱸᱭ ᱡᱟᱦᱟᱱᱟᱜ ᱥᱚᱥᱛᱚᱨ ᱨᱮᱭᱟᱜ ᱠᱟᱛᱷᱟ ᱠᱚ, ᱵᱟᱭᱵᱮᱞ ᱥᱴᱟᱰᱤ ᱠᱚ, ᱟᱨ ᱮᱴᱟᱜ ᱮᱴᱟᱜ ᱡᱤᱱᱤᱥ ᱠᱚ ᱛᱟᱦᱮᱱ ᱠᱷᱟᱡ ᱫᱚᱵᱚᱱ ᱮᱢ ᱫᱟᱲᱮᱭᱟᱜᱼᱟ᱾ ᱢᱮᱱᱠᱷᱟᱱ ᱛᱮᱦᱮᱧ ᱚᱱᱠᱟᱱᱟᱜ ᱥᱤᱪᱩᱭᱮᱥᱚᱱ ᱦᱮᱡ ᱠᱟᱱᱟ, ᱡᱮ ᱟᱱᱞᱚᱠ ᱨᱮᱭᱟᱜ ᱥᱤᱪᱩᱭᱮᱥᱚᱱ ᱥᱮ ᱟᱱᱞᱚᱠ ᱨᱮᱭᱟᱜ ᱯᱨᱚᱥᱮᱥ ᱫᱚ ᱵᱟᱲᱦᱟᱣᱮᱱ ᱛᱟᱵᱚᱱᱟ᱾ ᱟᱨ ᱚᱱᱟ ᱞᱮᱠᱟᱛᱮ ᱟᱭᱢᱟ ᱦᱚᱲ ᱚᱯᱷᱤᱥ ᱠᱟᱹᱢᱤ ᱠᱚ, ᱟᱭᱢᱟ ᱦᱚᱲ ᱮᱴᱟᱜ ᱮᱴᱟᱜ ᱱᱟᱞᱦᱟ ᱠᱟᱹᱢᱤ ᱠᱚ, ᱮᱴᱟᱜ ᱮᱴᱟᱜ ᱡᱤᱱᱤᱥ ᱨᱮᱭᱟᱜ ᱮᱠᱴᱤᱵᱷᱤᱴᱤᱥ ᱨᱮ ᱵᱚᱱ ᱤᱱᱵᱷᱚᱞᱵᱚᱜ ᱠᱟᱱᱟ᱾ ᱟᱨ ᱚᱱᱟ ᱤᱭᱟᱹᱛᱮ ᱯᱟᱥᱮᱡ ᱱᱤᱛᱚᱜ ᱫᱚ ᱡᱟᱹᱨᱩᱲ ᱢᱮᱱᱟᱜᱼᱟ ᱡᱮ ᱱᱚᱣᱟ ᱠᱷᱚᱡ ᱛᱷᱚᱲᱟ ᱜᱟᱱ ᱵᱚᱱ ᱥᱩᱭᱤᱪ ᱚᱯᱷᱚᱜ ᱟᱨ ᱢᱟᱱᱰᱤᱨ ᱡᱤᱭᱚᱱ ᱥᱮᱫ ᱛᱷᱚᱲᱟ ᱜᱟᱱ ᱵᱚᱱ ᱟᱹᱪᱩᱨᱚᱜ᱾ ᱚᱱᱟ ᱤᱭᱟᱹᱛᱮ ᱠᱟᱣᱩᱱᱥᱤᱞ ᱫᱚ ᱟᱹᱰᱤ ᱜᱩᱱ ᱢᱟᱱᱟᱣ ᱡᱚᱦᱟᱨ ᱢᱮᱱᱟᱭᱟ, ᱯᱮᱱᱮ ᱢᱟᱱᱰᱤᱨ ᱨᱮᱱ ᱦᱮᱰ ᱠᱚ ᱵᱤᱥᱮᱥ ᱠᱟᱭᱛᱮ, ᱟᱨ ᱥᱟᱶᱛᱮ ᱛᱤᱱᱟᱹᱜ ᱥᱟᱱᱛᱷᱟᱞᱤ ᱯᱟᱹᱨᱥᱤ ᱨᱮ ᱵᱚᱱ ᱫᱮᱣᱟ ᱥᱮᱣᱟᱭᱮᱫ ᱠᱟᱱ ᱥᱮ ᱥᱟᱱᱛᱷᱟᱞᱤ ᱯᱟᱹᱨᱥᱤ ᱨᱮᱵᱚᱱ ᱜᱤᱨᱡᱟᱹᱜ ᱠᱟᱱ ᱥᱟᱱᱟᱢ ᱨᱟᱹᱥᱤᱭᱟᱹ ᱠᱚ ᱟᱹᱰᱤ ᱟᱹᱰᱤ ᱠᱟᱡᱟᱠ ᱞᱮ ᱜᱩᱱ ᱢᱟᱱᱟᱣ ᱡᱚᱦᱟᱨ ᱟᱯᱮ ᱠᱟᱱᱟ ᱱᱚᱣᱟ ᱠᱟᱣᱩᱱᱥᱤᱞ ᱥᱮᱫ ᱠᱷᱚᱱ, ᱥᱟᱱᱛᱷᱟᱞᱤᱭᱟ ᱠᱟᱣᱩᱱᱥᱤᱞ ᱚᱯᱷ ᱪᱟᱨᱪᱮᱥ ᱥᱮᱫ ᱠᱷᱚᱱ᱾ ᱟᱯᱮᱭᱟᱜ ᱜᱚᱲᱚ ᱧᱩᱛᱩᱢ ᱛᱮ, ᱟᱯᱮᱭᱟᱜ ᱠᱚᱭ ᱡᱚᱝ ᱧᱩᱛᱩᱢ ᱛᱮ, ᱟᱯᱮᱭᱟᱜ ᱠᱚᱱᱴᱨᱤᱵᱤᱭᱩᱥᱚᱱ ᱠᱚ ᱧᱩᱛᱩᱢ ᱛᱮ ᱢᱟᱨᱟᱝ ᱨᱮ ᱤᱥᱚᱨ ᱵᱚᱱ ᱜᱩᱱ ᱢᱟᱱᱟᱣ ᱡᱚᱦᱟᱨᱟᱭ ᱠᱟᱱᱟ᱾ ᱪᱮᱫᱟᱜ ᱡᱮ ᱱᱚᱣᱟ ᱫᱚ ᱢᱤᱫᱴᱮᱱ ᱱᱟᱣᱟ ᱯᱨᱚᱥᱮᱥ ᱵᱚᱱ ᱧᱟᱢ ᱠᱮᱫᱟ, ᱚᱠᱟᱴᱟᱜ ᱫᱚ 50 ᱵᱚᱪᱷᱚᱨ ᱞᱟᱦᱟ ᱨᱮᱫᱚ ᱵᱟᱵᱚᱱ ᱦᱩᱫᱤᱥ ᱠᱟᱫ ᱛᱟᱦᱮᱸᱫ ᱡᱮ ᱱᱚᱝᱠᱟᱱᱟᱜ ᱫᱤᱱ ᱦᱚᱸ ᱧᱮᱞ ᱦᱩᱭᱩᱜ ᱛᱟᱵᱚᱱᱟ ᱡᱮ ᱢᱟᱱᱰᱤᱨ ᱵᱚᱱᱫ ᱦᱩᱭᱩᱜᱼᱟ᱾ ᱟᱨ ᱱᱚᱣᱟ ᱦᱚᱸ ᱵᱟᱵᱚᱱ ᱦᱩᱫᱤᱥ ᱠᱟᱫ ᱛᱟᱦᱮᱸᱫ ᱡᱮ ᱚᱱᱞᱟᱭᱤᱱ ᱢᱟᱱᱰᱤᱨ ᱠᱚ ᱦᱩᱭ ᱫᱟᱲᱮᱭᱟᱜᱼᱟ, ᱚᱱᱞᱟᱭᱤᱱ ᱫᱮᱵᱟ ᱥᱮᱵᱟ ᱦᱚᱸ ᱦᱩᱭ ᱫᱟᱲᱮᱭᱟᱜᱼᱟ᱾ ᱟᱨ ᱚᱱᱟ ᱛᱮᱵᱚᱱ ᱧᱮᱞ ᱠᱮᱫᱟ ᱱᱚᱣᱟ 3 ᱦᱟᱯᱛᱟ ᱨᱮ ᱯᱮ ᱫᱤᱱ ᱱᱚᱣᱟ ᱨᱮᱭᱟᱜ ᱫᱮᱵᱟ ᱥᱮᱵᱟ ᱪᱟᱞᱟᱜ ᱠᱟᱱ ᱛᱟᱦᱮᱸᱫᱼᱟ᱾ ᱥᱟᱶᱛᱮ NELC ᱢᱟᱱᱰᱤᱨ ᱨᱮᱱ ᱨᱚᱵᱤᱵᱟᱨ ᱫᱮᱵᱟ ᱥᱮᱵᱟ ᱨᱮᱠᱚ ᱟᱹᱭᱩᱨᱮᱫ ᱵᱚᱱ ᱛᱟᱦᱮᱸᱫᱼᱟ᱾ ᱟᱨ CNI ᱨᱮᱱ ᱢᱟᱱᱰᱤᱨ ᱨᱮᱱ ᱦᱚᱸ ᱫᱮᱵᱟ ᱥᱮᱵᱟ ᱨᱮᱠᱚ ᱟᱹᱭᱩᱨᱮᱫ ᱵᱚᱱ ᱛᱟᱦᱮᱸᱫᱼᱟ᱾ ᱥᱟᱹᱨᱤᱜᱮ ᱤᱥᱚᱨᱟᱜ ᱟᱹᱰᱤ ᱢᱟᱨᱟᱝ ᱵᱮᱵᱚᱥᱛᱷᱟ ᱛᱟᱦᱮᱸ ᱠᱟᱱᱟ ᱡᱮ ᱱᱚᱝᱠᱟᱱᱟᱜ ᱚᱠᱛᱮ ᱨᱮ ᱞᱚᱠᱰᱟᱣᱩᱱ ᱵᱚᱱ ᱧᱮᱞ ᱠᱮᱫᱟ, ᱚᱠᱟ ᱴᱷᱮᱡ ᱫᱚ ᱱᱚᱣᱟ ᱠᱚ ᱴᱮᱠᱱᱳᱞᱚᱡᱤ ᱟᱵᱚ ᱥᱟᱢᱟᱝ ᱨᱮ ᱟᱵᱷᱮᱞᱮᱵᱚᱞ ᱛᱟᱦᱮᱸ ᱠᱟᱱᱟ᱾ ᱚᱱᱟ ᱤᱭᱟᱹᱛᱮ ᱟᱭᱢᱟ ᱚᱠᱛᱮ ᱨᱮᱫᱚ ᱵᱟᱹᱧ ᱟᱴᱠᱟᱨ ᱠᱟᱫᱟ ᱡᱮ ᱜᱮᱯ ᱛᱟᱦᱮᱸᱭᱮᱱᱟ᱾ ᱵᱤᱪᱠᱚᱢ ᱚᱠᱟᱴᱟᱜ ᱤᱧᱟᱹᱜ ᱯᱟᱨᱥᱚᱱᱟᱞ ᱚᱱᱩᱵᱷᱚᱵ ᱛᱟᱦᱮᱸ ᱠᱟᱱᱟ, ᱯᱟᱥᱮᱡ ᱱᱚᱣᱟ ᱫᱚ ᱟᱨᱦᱚᱸ ᱯᱨᱚᱵᱷᱩ ᱡᱤᱥᱩ ᱢᱟᱹᱥᱤ ᱛᱩᱞᱩᱡ ᱥᱮ ᱢᱟᱱᱰᱤᱨ ᱛᱩᱞᱩᱡ ᱟᱨᱦᱚᱸ ᱡᱚᱲᱟᱣ ᱞᱟᱹᱜᱤᱫ ᱢᱤᱫᱴᱮᱡ ᱠᱞᱳᱡᱽᱱᱮᱥ ᱨᱮ ᱟᱹᱜᱩᱭ ᱞᱟᱹᱜᱤᱫ ᱟᱨ ᱢᱤᱫᱴᱮᱡ ᱯᱨᱚᱥᱮᱥ ᱛᱟᱦᱮᱸ ᱠᱟᱱᱟ᱾ ᱚᱱᱟ ᱤᱭᱟᱹᱛᱮ ᱤᱥᱚᱨ ᱟᱹᱰᱤ ᱠᱟᱡᱟᱠ ᱵᱚᱱ ᱜᱩᱱ ᱢᱟᱱᱟᱣ ᱡᱚᱦᱟᱨᱟᱭ ᱠᱟᱱᱟ ᱡᱮ ᱱᱚᱣᱟ ᱢᱚᱠᱟ ᱦᱚᱸᱭ ᱮᱢᱟ ᱵᱚᱱᱟ, ᱚᱠᱟᱴᱟᱜ ᱛᱮ ᱤᱥᱚᱨᱟᱜ ᱢᱟᱱᱰᱤ ᱨᱮ ᱟᱨᱦᱚᱸ ᱵᱷᱟᱭᱵᱨᱮᱱᱴ, ᱟᱨᱦᱚᱸ ᱞᱚᱞᱚ ᱛᱮ ᱵᱚᱱ ᱨᱟᱠᱟᱵ ᱫᱟᱲᱮᱭᱟᱜᱼᱟ᱾ ᱚᱱᱟ ᱤᱭᱟᱹᱛᱮ ᱵᱤᱥᱮᱥ ᱠᱟᱭᱛᱮ ᱱᱚᱣᱟ ᱟᱹᱭᱩᱨ ᱨᱮ ᱯᱮᱱᱮ ᱢᱟᱱᱰᱤᱨ ᱟᱹᱰᱤ ᱠᱟᱡᱟᱠ ᱵᱚᱱ ᱠᱚᱭ ᱡᱚᱝ ᱠᱮᱫᱟ ᱟᱨ ᱟᱹᱰᱤ ᱠᱟᱡᱟᱠ ᱵᱚᱱ ᱟᱹᱭᱩᱨ ᱦᱚᱪᱚᱭᱮᱱᱟ ᱟᱨ ᱟᱹᱭᱩᱨ ᱠᱮᱫ ᱵᱚᱱᱟ ᱠᱚ᱾ ᱚᱱᱟ ᱧᱩᱛᱩᱢ ᱛᱮ ᱢᱟᱨᱟᱝ ᱨᱮ ᱟᱵᱚᱨᱮᱱ ᱠᱟᱣᱩᱱᱥᱤᱞ ᱨᱮᱱ ᱯᱨᱮᱥᱤᱰᱮᱱᱴ ᱥᱮ ᱪᱮᱭᱟᱨᱢᱮᱱ ᱚᱠᱚᱭ ᱠᱟᱱᱟᱭ, ᱢᱚᱥᱴ ᱨᱮᱵᱷᱨᱮᱱᱰ ᱵᱟᱹᱡᱟᱹᱞ ᱢᱩᱨᱢᱩ, ᱟᱹᱰᱤ ᱠᱟᱡᱟᱠ ᱵᱚᱱ ᱜᱩᱱ ᱢᱟᱱᱟᱣ ᱡᱚᱦᱟᱨᱟᱭ ᱠᱟᱱᱟ᱾ ᱪᱮᱫᱟᱜ ᱡᱮ ᱠᱟᱣᱩᱱᱥᱤᱞ ᱨᱮᱱ ᱯᱨᱮᱥᱤᱰᱮᱱᱴ ᱟᱨ ᱟᱵᱚᱨᱮᱱ ᱠᱟᱣᱩᱱᱥᱤᱞ ᱨᱮᱱ ᱥᱮᱠᱨᱮᱴᱟᱨᱤ ᱱᱩᱠᱤᱱᱟᱜ ᱜᱟᱞᱢᱟᱨᱟᱣ ᱟᱨ ᱟᱞᱮ, ᱤᱧᱤᱧ ᱛᱟᱦᱮᱸ ᱠᱟᱱᱟ, ᱚᱱᱟ ᱵᱷᱤᱰᱤᱭᱳ ᱠᱚᱱᱯᱷᱟᱨᱮᱱᱥ ᱞᱮ ᱛᱟᱦᱮᱸ ᱠᱟᱱᱟ ᱟᱨ ᱱᱚᱣᱟ ᱞᱮ ᱦᱩᱫᱤᱥ ᱠᱮᱫᱟ ᱡᱮ ᱱᱚᱝᱠᱟ ᱠᱟᱛᱮ ᱵᱚᱱ ᱮᱦᱚᱵ ᱞᱮᱠᱷᱟᱡ ᱢᱟᱱᱰᱤᱨ ᱨᱮᱭᱟᱜ ᱢᱤᱫ ᱵᱟᱨ ᱠᱟᱹᱢᱤ ᱟᱨ ᱵᱤᱥᱣᱟᱹᱥ ᱠᱚ ᱵᱟᱲᱦᱟᱣ ᱪᱟᱞᱟᱜᱼᱟ᱾ ᱚᱱᱟ ᱧᱩᱛᱩᱢ ᱛᱮ ᱟᱵᱚᱨᱮᱱ ᱢᱟᱱᱚᱛᱟᱱ ᱢᱚᱰᱟᱨᱮᱴᱚᱨ ᱢᱚᱥᱴ ᱨᱮᱵᱷᱨᱮᱱᱰ ᱵᱟᱹᱡᱟᱹᱞ ᱢᱩᱨᱢᱩ ᱟᱹᱰᱤ ᱟᱹᱰᱤ ᱜᱩᱱ ᱢᱟᱱᱟᱣ ᱡᱚᱦᱟᱨ ᱵᱚᱱ ᱮᱢᱟᱭ ᱠᱟᱱᱟ᱾ ᱥᱟᱶᱛᱮ ᱜᱩᱱ ᱢᱟᱱᱟᱣ ᱡᱚᱦᱟᱨ ᱵᱚᱱ ᱮᱢᱟᱭ ᱠᱟᱱᱟ ᱢᱚᱥᱴ ᱨᱮᱵᱷᱨᱮᱱᱰ ᱯᱷᱤᱞᱤᱯ ᱢᱟᱨᱟᱱᱰᱤ, ᱚᱠᱚᱭ ᱫᱚ ᱯᱟᱴᱱᱟ ᱰᱟᱭᱥᱤᱥ ᱨᱮᱱ CNI church ᱨᱮᱱ ᱵᱤᱥᱚᱯ ᱠᱟᱱᱟᱭ᱾ ᱟᱨ ᱟᱹᱰᱤ ᱢᱟᱱᱚᱛᱟᱱ ᱩᱱᱤᱭᱟᱜ ᱜᱚᱲᱚ ᱧᱩᱛᱩᱢ ᱛᱮ, ᱩᱱᱤᱭᱟᱜ ᱢᱤᱢᱤᱫ ᱠᱚᱭ ᱡᱚᱝ ᱠᱚ ᱧᱩᱛᱩᱢ ᱛᱮ ᱟᱹᱰᱤ ᱜᱩᱱ ᱢᱟᱱᱟᱣ ᱡᱚᱦᱟᱨ ᱵᱚᱱ ᱮᱢᱟᱭ ᱠᱟᱱᱟ᱾ ᱟᱨ ᱩᱱᱤ ᱦᱚᱸ ᱟᱭᱟᱜ ᱥᱚᱥᱛᱚᱨ ᱠᱟᱛᱷᱟ ᱛᱮ ᱟᱹᱭᱩᱨ ᱠᱮᱫ ᱵᱚᱱᱟ, ᱚᱱᱟ ᱵᱚᱱ ᱚᱠᱟ ᱞᱮᱠᱟ ᱞᱚᱠᱰᱟᱣᱩᱱ ᱨᱮ ᱚᱠᱟ ᱞᱮᱠᱟ ᱟᱵᱚᱣᱟᱜ ᱵᱤᱥᱣᱟᱹᱥ ᱠᱮᱴᱮᱡ ᱵᱚᱱ ᱫᱚᱦᱚᱭᱟ, ᱚᱱᱟ ᱨᱮᱦᱚᱸ ᱟᱹᱭᱩᱨ ᱠᱮᱫ ᱵᱚᱱᱟ᱾ ᱚᱱᱟ ᱧᱩᱛᱩᱢ ᱛᱮ ᱢᱟᱱᱚᱛᱟᱱ ᱢᱚᱥᱴ ᱨᱮᱵᱷᱨᱮᱱᱰ ᱵᱤᱥᱚᱯ ᱯᱷᱤᱞᱤᱯ ᱢᱟᱨᱟᱱᱰᱤ ᱦᱚᱸ ᱟᱹᱰᱤ ᱟᱹᱰᱤ ᱜᱩᱱ ᱢᱟᱱᱟᱣ ᱡᱚᱦᱟᱨ ᱵᱚᱱ ᱮᱢᱟᱭ ᱠᱟᱱᱟ᱾ ᱟᱨ ᱯᱩᱨᱟᱹ ᱯᱟᱴᱱᱟ ᱰᱟᱭᱥᱤᱥ ᱨᱮᱱ ᱢᱤᱢᱤᱫ ᱢᱟᱱᱰᱤᱨ ᱪᱟᱞᱟᱣᱟ ᱠᱚ ᱟᱨ ᱢᱤᱢᱤᱫ ᱵᱤᱥᱣᱟᱹᱥᱤ ᱠᱚ ᱟᱹᱰᱤ ᱟᱹᱰᱤ ᱜᱩᱱ ᱢᱟᱱᱟᱣ ᱡᱚᱦᱟᱨ ᱵᱚᱱ ᱮᱢᱟ ᱠᱚ ᱠᱟᱱᱟ᱾ ᱥᱟᱶᱛᱮ ᱜᱩᱱ ᱢᱟᱱᱟᱣ ᱡᱚᱦᱟᱨ ᱵᱚᱱ ᱮᱢᱟᱭ ᱠᱟᱱᱟ ᱢᱮᱛᱷᱚᱰᱤᱥᱴ ᱨᱮᱱ ᱵᱤᱥᱚᱯ, ᱵᱤᱥᱚᱯ ᱰᱚᱠᱴᱚᱨ ᱯᱷᱤᱞᱤᱯ ᱮᱥ ᱢᱟᱥᱤ, ᱚᱠᱚᱭ ᱫᱚ ᱟᱵᱚᱣᱟᱜ ᱯᱟᱹᱨᱥᱤ ᱛᱮ ᱵᱟᱭ ᱨᱚᱲ ᱫᱟᱲᱮᱭᱟᱜᱼᱟ, ᱢᱮᱱᱠᱷᱟᱱ ᱩᱱᱤᱭᱟᱜ ᱢᱮᱥᱮᱡᱽ ᱛᱟᱦᱮᱸ ᱠᱟᱱᱟ᱾ ᱟᱨ ᱚᱱᱟ ᱢᱮᱥᱮᱡᱽ ᱫᱚ ᱡᱟᱣᱜᱮ ᱤᱧ ᱛᱩᱞᱩᱡ ᱜᱟᱞᱢᱟᱨᱟᱣ ᱛᱩᱞᱩᱡ ᱚᱠᱛᱮ ᱨᱮ ᱛᱟᱦᱮᱸ ᱠᱟᱱᱟ ᱡᱮ ᱴᱷᱤᱠ ᱟᱹᱰᱤ ᱢᱚᱡᱽ ᱯᱮ ᱠᱟᱹᱢᱤᱭᱮᱫᱟ ᱟᱨ ᱱᱚᱝᱠᱟ ᱞᱮᱠᱟᱛᱮ ᱢᱟᱱᱰᱤᱨ ᱨᱮᱭᱟᱜ ᱠᱚᱭ ᱡᱚᱝ ᱨᱮ ᱩᱱᱤ ᱫᱚᱭ ᱫᱤᱥᱟᱹ ᱠᱮᱫ ᱵᱚᱱᱟ᱾ ᱟᱨ ᱚᱱᱟ ᱧᱩᱛᱩᱢ ᱛᱮ ᱩᱱᱤᱭᱟᱜ ᱮᱯᱨᱩᱵᱷᱟᱞ ᱛᱟᱦᱮᱸ ᱠᱟᱱᱟ, ᱩᱱᱤᱭᱟᱜ ᱠᱚᱭ ᱡᱚᱝ ᱨᱮ ᱟᱹᱭᱩᱨ ᱛᱟᱦᱮᱸ ᱠᱟᱱᱟ᱾ ᱚᱱᱟ ᱧᱩᱛᱩᱢ ᱛᱮ ᱵᱤᱥᱚᱯ ᱰᱚᱠᱴᱚᱨ ᱯᱷᱤᱞᱤᱯ ᱮᱥ ᱢᱟᱥᱤ, ᱚᱠᱚᱭ ᱫᱚ ᱢᱮᱛᱷᱚᱰᱤᱥᱴ ᱢᱟᱱᱰᱤᱨ ᱨᱮᱱ ᱵᱤᱥᱚᱯ ᱠᱟᱱᱟᱭ, ᱩᱱᱤ ᱦᱚᱸ ᱟᱹᱰᱤ ᱜᱩᱱ ᱢᱟᱱᱟᱣ ᱡᱚᱦᱟᱨ ᱵᱚᱱ ᱮᱢᱟᱭ ᱠᱟᱱᱟ᱾ ᱥᱟᱶᱛᱮ ᱵᱤᱥᱚᱯ ᱚᱯᱷ ᱪᱷᱳᱴᱳᱱᱟᱜᱽᱯᱩᱨ ᱰᱟᱭᱚᱥᱤᱥ ᱨᱮᱱ ᱵᱤᱥᱚᱯ, ᱩᱱᱤ ᱦᱚᱸ ᱟᱹᱰᱤ ᱠᱟᱡᱟᱠ ᱜᱩᱱ ᱢᱟᱱᱟᱣ ᱡᱚᱦᱟᱨ ᱵᱚᱱ ᱮᱢᱟᱭ ᱠᱟᱱᱟ, ᱪᱮᱫᱟᱜ ᱡᱮ ᱩᱱᱤ ᱦᱚᱸ ᱟᱵᱚ ᱞᱟᱹᱜᱤᱫ, ᱵᱤᱥᱚᱯ ᱵᱟᱥᱠᱮ, ᱩᱱᱤ ᱦᱚᱸ ᱟᱵᱚ ᱞᱟᱹᱜᱤᱫ ᱥᱟᱸᱫᱮᱥ ᱮ ᱟᱹᱜᱩ ᱠᱮᱫᱟ᱾ ᱟᱨ ᱩᱱᱤ ᱫᱚ ᱢᱤᱫᱴᱮᱡ ᱚᱱᱠᱟᱱᱟᱜ ᱮᱨᱤᱭᱟ ᱨᱮ ᱢᱮᱱᱟᱭᱟ, ᱚᱠᱟᱴᱷᱮᱡ ᱫᱚ ᱟᱵᱚᱣᱟᱜ ᱯᱟᱹᱨᱥᱤ ᱨᱮᱱ ᱦᱚᱲ ᱠᱚᱣᱟᱜ ᱥᱮ ᱢᱟᱱᱰᱮᱴ ᱫᱚ ᱠᱚᱢ ᱜᱮᱭᱟ, ᱢᱮᱱᱠᱷᱟᱱ ᱩᱱᱤ ᱫᱚ ᱟᱵᱚᱣᱟᱜ ᱯᱟᱹᱨᱥᱤ ᱨᱮᱱ ᱦᱚᱲ ᱠᱟᱱᱛᱮ ᱟᱨ ᱢᱤᱫᱴᱮᱡ ᱢᱟᱱᱰᱮᱴ ᱨᱮᱭᱟᱜ ᱦᱮᱰ ᱠᱟᱱᱛᱮ ᱟᱨ ᱱᱚᱣᱟ ᱨᱮᱭᱟᱜ ᱫᱟᱲᱮ ᱟᱨ ᱱᱚᱣᱟ ᱨᱮᱭᱟᱜ ᱜᱚᱨᱚᱡᱽ ᱛᱮ ᱟᱴᱠᱟᱨ ᱠᱮᱫᱟ ᱡᱮ ᱥᱟᱱᱛᱟᱞᱤ ᱯᱟᱹᱨᱥᱤ ᱨᱮᱱ ᱦᱚᱲ ᱠᱚᱭ ᱮᱰᱨᱮᱥ ᱠᱚ, ᱟᱨ ᱩᱱᱤ ᱦᱚᱸ ᱟᱭᱟᱜ ᱥᱟᱸᱫᱮᱥ ᱛᱮ ᱮᱰᱨᱮᱥ ᱠᱮᱫ ᱵᱚᱱᱟ᱾ ᱚᱱᱟ ᱧᱩᱛᱩᱢ ᱛᱮ ᱵᱤᱥᱚᱯ ᱵᱟᱥᱠᱮ ᱦᱚᱸ ᱟᱹᱰᱤ ᱟᱹᱰᱤ ᱜᱩᱱ ᱢᱟᱱᱟᱣ ᱡᱚᱦᱟᱨ ᱵᱚᱱ ᱮᱢᱟᱭ ᱠᱟᱱᱟ᱾ ᱟᱨᱦᱚᱸ ᱟᱭᱢᱟ ᱰᱷᱮᱨ ᱵᱤᱥᱚᱯ, ᱟᱵᱚᱨᱮᱱ NELC ᱨᱮᱱ, ᱦᱮᱸ, ᱵᱟᱠᱥᱟᱨᱟᱭ ᱨᱮᱱ, ᱜᱨᱟᱦᱟᱢᱯᱩᱨ ᱨᱮᱱ, ᱟᱨ ᱮᱴᱟᱜ ᱮᱴᱟᱜ ᱠᱚ ᱟᱭᱢᱟ ᱰᱷᱮᱨ ᱵᱤᱥᱚᱯ ᱠᱚ NELC ᱨᱮᱱ ᱠᱚ ᱟᱹᱭᱩᱨ ᱠᱮᱫ ᱵᱚᱱᱟ ᱟᱵᱚᱣᱟᱜ ᱠᱚᱭ ᱡᱚᱝ ᱛᱮ ᱟᱨ ᱮᱴᱟᱜ ᱮᱴᱟᱜ ᱫᱷᱟᱨᱟ ᱛᱮ᱾ ᱚᱱᱟ ᱧᱩᱛᱩᱢ ᱛᱮ ᱥᱟᱱᱟᱢ ᱵᱤᱥᱚᱯ ᱠᱚ ᱟᱹᱰᱤ ᱠᱟᱡᱟᱠ ᱵᱚᱱ ᱜᱩᱱ ᱢᱟᱱᱟᱣ ᱡᱚᱦᱟᱨ ᱠᱚ ᱠᱟᱱᱟ᱾ ᱥᱟᱶᱛᱮ ᱥᱟᱱᱟᱢ ᱯᱟᱥᱴᱚᱨ ᱠᱚ, ᱵᱤᱥᱮᱥ ᱠᱟᱭᱛᱮ NELC ᱨᱮᱱ, CNI ᱨᱮᱱ ᱟᱨ MCI ᱨᱮᱱ ᱯᱟᱥᱴᱚᱨ ᱠᱚ ᱫᱮᱣᱟ ᱥᱮᱣᱟ ᱠᱟᱹᱢᱤ ᱨᱮ, ᱵᱤᱥᱮᱥ ᱠᱟᱭᱛᱮ ᱵᱟᱭᱵᱮᱞ ᱯᱟᱴ ᱨᱮ ᱠᱚ ᱟᱹᱭᱩᱨ ᱠᱮᱫ ᱵᱚᱱᱟ, ᱚᱱᱟ ᱧᱩᱛᱩᱢ ᱛᱮ ᱟᱹᱰᱤ ᱟᱹᱰᱤ ᱜᱩᱱ ᱢᱟᱱᱟᱣ ᱡᱚᱦᱟᱨ ᱵᱚᱱ ᱮᱢᱟ ᱠᱚ ᱠᱟᱱᱟ᱾ ᱥᱟᱶᱛᱮ ᱱᱚᱣᱟ ᱯᱨᱳᱜᱨᱟᱢ ᱮᱦᱚᱵ ᱮᱦᱚᱵ ᱛᱮᱜᱮ ᱵᱚᱱ ᱧᱮᱞ ᱤᱫᱤᱭᱮᱫᱟ ᱡᱮ ᱟᱭᱢᱟ ᱨᱚᱠᱚᱢᱟᱜ ᱫᱮᱣᱟ ᱥᱮᱣᱟ ᱪᱷᱟᱰᱟ ᱦᱚᱸ ᱮᱴᱟᱜ ᱯᱨᱳᱜᱨᱟᱢ ᱦᱮᱡ ᱤᱫᱤᱭᱮᱱ ᱛᱟᱵᱚᱱᱟ, ᱥᱮᱨᱮᱧ ᱫᱩᱨᱟᱹᱝ ᱯᱨᱳᱜᱨᱟᱢ ᱠᱚ, ᱟᱨ ᱚᱱᱟ ᱞᱟᱹᱜᱤᱫ ᱛᱤᱱᱟᱹᱜ ᱠᱚᱭᱮᱨ ᱠᱚ, ᱡᱚᱛᱚ ᱢᱟᱱᱰᱤᱨ ᱨᱮᱱ ᱠᱚᱭᱮᱨ ᱠᱚ ᱟᱹᱰᱤ ᱟᱹᱰᱤ ᱜᱩᱱ ᱢᱟᱱᱟᱣ ᱡᱚᱦᱟᱨ ᱵᱚᱱ ᱮᱢᱟ ᱠᱚ ᱠᱟᱱᱟ᱾ ᱭᱩᱛᱷ ᱜᱨᱩᱯ ᱠᱚ ᱢᱤᱫ ᱵᱟᱨ ᱯᱨᱮᱡᱮᱱᱴᱮᱥᱚᱱ ᱠᱚ ᱛᱟᱦᱮᱸ ᱠᱟᱱᱟ, ᱚᱱᱟ ᱧᱩᱛᱩᱢ ᱛᱮ ᱟᱹᱰᱤ ᱠᱟᱡᱟᱠ ᱵᱚᱱ ᱜᱩᱱ ᱢᱟᱱᱟᱣ ᱡᱚᱦᱟᱨ ᱟᱠᱚ ᱠᱟᱱᱟ᱾ ᱢᱤᱫ ᱵᱟᱨ ᱯᱷᱮᱢᱤᱞᱤᱥ, ᱜᱷᱟᱨᱚᱸᱡᱽ, ᱟᱠᱚ ᱠᱚ ᱯᱨᱮᱡᱮᱱᱴᱮᱥᱚᱱ ᱠᱚ ᱮᱢ ᱠᱮᱫᱟ ᱟᱨ ᱚᱱᱟᱛᱮ ᱵᱤᱥᱣᱟᱥ ᱡᱤᱭᱚᱱ ᱨᱮᱠᱚ ᱟᱹᱭᱩᱨ ᱠᱮᱫ ᱵᱚᱱᱟ, ᱚᱱᱟ ᱧᱩᱛᱩᱢ ᱛᱮ ᱩᱱᱠᱩ ᱜᱷᱟᱨᱚᱸᱡᱽ ᱠᱚᱦᱚᱸ ᱟᱹᱰᱤ ᱠᱟᱡᱟᱠ ᱵᱚᱱ ᱜᱩᱱ ᱢᱟᱱᱟᱣ ᱡᱚᱦᱟᱨ ᱟᱠᱚ ᱠᱟᱱᱟ᱾ ᱟᱨ ᱥᱟᱹᱨᱤᱜᱮ ᱱᱚᱣᱟ ᱫᱚ ᱠᱟᱣᱩᱱᱥᱤᱞ ᱢᱤᱫᱴᱮᱡ ᱟᱹᱰᱤ ᱵᱷᱟᱭᱵᱨᱮᱱᱴ ᱠᱟᱣᱩᱱᱥᱤᱞ ᱤᱧ ᱢᱮᱛᱟᱜ ᱠᱟᱱᱟ᱾ ᱪᱮᱫᱟᱜ ᱡᱮ ᱥᱟᱱᱛᱷᱟᱞᱤᱭᱟ ᱠᱟᱣᱩᱱᱥᱤᱞ ᱚᱯᱷ ᱪᱟᱨᱪᱮᱥ ᱱᱚᱣᱟ ᱫᱚ NCCI ᱞᱟᱛᱟᱨ ᱨᱮ ᱢᱤᱫᱴᱮᱡ ᱮᱠᱮᱱ ᱯᱟᱹᱨᱥᱤ ᱞᱮᱠᱟᱛᱮ ᱢᱤᱫᱴᱮᱡ ᱨᱮᱠᱚᱜᱱᱟᱭᱤᱡᱽᱰ ᱥᱮ ᱚᱠᱟᱴᱟᱜ ᱵᱨᱟᱧᱪ ᱠᱟᱱᱟ᱾ ᱟᱨ ᱵᱚᱱ ᱵᱟᱰᱟᱭᱟ ᱡᱮ ᱡᱚᱛᱚ ᱥᱴᱮᱴ ᱨᱮᱜᱮ ᱵᱨᱟᱧᱪ ᱠᱟᱣᱩᱱᱥᱤᱞ ᱫᱚ ᱢᱮᱱᱟᱜᱼᱟ, ᱚᱠᱡᱤᱞᱟᱨᱤ ᱚᱯᱷᱤᱥ ᱥᱮ ᱚᱠᱟᱴᱟᱜ ᱵᱚᱱ ᱢᱮᱱ ᱫᱟᱲᱮᱭᱟᱜᱼᱟ NCCI ᱨᱮᱭᱟᱜ, ᱚᱱᱟ ᱫᱚ ᱥᱟᱱᱟᱢ ᱥᱴᱮᱴ ᱨᱮ ᱢᱮᱱᱟᱜᱼᱟ᱾ ᱱᱚᱰᱮ ᱟᱵᱚ ᱦᱚᱸ ᱢᱮᱱᱟᱜᱼᱟ, ᱡᱷᱟᱲᱠᱷᱚᱸᱰ ᱠᱷᱨᱤᱥᱪᱟᱱ ᱠᱟᱣᱩᱱᱥᱤᱞ ᱦᱚᱸ ᱢᱮᱱᱟᱜᱼᱟ, ᱣᱮᱥᱴ ᱵᱮᱝᱜᱚᱞ ᱠᱷᱨᱤᱥᱪᱟᱱ ᱠᱟᱣᱩᱱᱥᱤᱞ ᱦᱚᱸ ᱢᱮᱱᱟᱜᱼᱟ, ᱵᱤᱦᱟᱨ ᱠᱷᱨᱤᱥᱪᱟᱱ ᱠᱟᱣᱩᱱᱥᱤᱞ ᱦᱚᱸ ᱢᱮᱱᱟᱜᱼᱟ᱾ ᱢᱮᱱᱠᱷᱟᱱ ᱩᱱᱟᱹᱜ ᱫᱤᱱ ᱱᱚᱣᱟ ᱠᱟᱣᱩᱱᱥᱤᱞ ᱨᱮ ᱥᱮ NCCI ᱨᱮᱭᱟᱜ ᱠᱚᱢᱤᱴᱤ ᱠᱚᱨᱮ ᱦᱚᱸ ᱢᱤᱱᱟᱹᱧᱟ ᱟᱨ ᱤᱧ ᱢᱤᱴᱤᱝᱚᱜ ᱠᱟᱱᱟ᱾ NCCI ᱫᱚ ᱩᱱᱤ ᱫᱚ ᱚᱨᱜᱟᱱᱟᱭᱤᱡᱰ ᱜᱮᱭᱟ, ᱟᱨ ᱚᱸᱰᱮ ᱛᱤᱱᱟᱹᱜ ᱯᱨᱳᱜᱨᱟᱢ ᱠᱚ ᱦᱩᱭᱩᱜ ᱠᱟᱱᱟ, ᱡᱚᱛᱚ ᱯᱮᱰ ᱣᱟᱨᱠᱟᱨ ᱠᱟᱱᱟ ᱠᱚ ᱟᱨ ᱡᱚᱛᱚᱣᱟᱜ ᱟᱹᱰᱤ ᱚᱨᱜᱟᱱᱟᱭᱤᱡᱰ ᱜᱮ ᱪᱟᱞᱟᱜ ᱠᱟᱱᱟ᱾ ᱢᱮᱱᱠᱷᱟᱱ ᱨᱤᱡᱚᱱᱟᱞ ᱠᱟᱣᱩᱱᱥᱤᱞ ᱠᱚ ᱫᱚ ᱥᱟᱱᱟᱢ ᱚᱱᱟᱨᱮᱨᱤᱭᱟᱢ ᱯᱳᱥᱴ ᱠᱟᱱᱟ ᱟᱨ ᱚᱱᱟᱨᱮᱨᱤᱭᱟᱢ ᱠᱟᱹᱢᱤ ᱠᱟᱱᱟ, ᱟᱨ ᱚᱱᱟ ᱤᱭᱟᱹᱛᱮ ᱨᱤᱡᱚᱱᱟᱞ ᱠᱟᱣᱩᱱᱥᱤᱞ ᱠᱚᱣᱟᱜ ᱠᱟᱹᱢᱤ ᱫᱚ ᱟᱹᱰᱤ ᱫᱚ ᱵᱟᱝ ᱧᱮᱞᱚᱜᱚᱜ ᱠᱟᱱᱟ᱾ ᱮᱠᱮᱱ ᱢᱤᱫᱴᱮᱡ ᱜᱮ ᱠᱟᱣᱩᱱᱥᱤᱞ ᱢᱮᱱᱟᱜᱼᱟ, ᱚᱠᱟᱴᱟᱜ ᱫᱚ ᱯᱟᱹᱨᱥᱤ ᱞᱮᱠᱟᱛᱮ ᱠᱟᱣᱩᱱᱥᱤᱞ ᱢᱮᱱᱟᱜᱼᱟ, ᱥᱟᱱᱛᱷᱟᱞᱤᱭᱟ ᱠᱟᱣᱩᱱᱥᱤᱞ, ᱚᱠᱚᱭ ᱫᱚ ᱯᱷᱩᱞ ᱴᱟᱭᱤᱢ ᱠᱟᱹᱢᱤ ᱞᱮᱠᱟ ᱧᱮᱞᱚᱜᱚᱜ ᱠᱟᱱᱟ᱾ ᱪᱮᱫᱟᱜ ᱡᱮ ᱟᱭᱢᱟ ᱰᱷᱮᱨ ᱯᱨᱚᱡᱮᱠᱴ ᱠᱚ, ᱚᱠᱟᱴᱟᱜ ᱫᱚ ᱵᱟᱭᱵᱮᱞ ᱨᱮᱭᱟᱜ ᱨᱤᱵᱷᱤᱡᱚᱱ ᱥᱮ ᱴᱨᱟᱱᱥᱞᱮᱥᱚᱱ ᱠᱟᱹᱢᱤ ᱪᱟᱞᱟᱜ ᱠᱟᱱᱟ, ᱟᱨ ᱵᱚᱱ ᱵᱟᱰᱟᱭ ᱫᱟᱲᱮᱭᱟᱜ ᱠᱟᱱᱟ ᱡᱮ ᱚᱱᱟ ᱫᱚ ᱢᱩᱪᱟᱹᱫ ᱥᱮᱫ ᱥᱮᱴᱮᱨ ᱴᱷᱤᱠ ᱠᱟᱱᱟ, ᱟᱨ ᱚᱱᱟ ᱫᱚ ᱟᱭᱢᱟ ᱨᱚᱠᱚᱢ ᱵᱷᱮᱨᱟᱭᱴᱤᱡᱽ ᱨᱮ ᱵᱟᱭᱵᱮᱞ ᱵᱚᱱ ᱧᱟᱢᱟ ᱦᱟᱸᱜ ᱥᱩᱨ ᱫᱤᱱ᱾ ᱟᱨ ᱟᱹᱰᱤ ᱟᱭᱢᱟ ᱫᱤᱱ ᱫᱚ ᱵᱟᱝ ᱞᱟᱜᱟᱜᱼᱟ ᱯᱟᱥᱮ, ᱵᱟᱭᱵᱮᱞ ᱨᱤᱵᱷᱤᱡᱚᱱ ᱴᱤᱢ ᱠᱚ ᱞᱟᱹᱭ ᱫᱟᱲᱮᱭᱟᱜᱼᱟ, ᱢᱮᱱᱠᱷᱟᱱ ᱞᱟᱥᱴ ᱢᱤᱴᱤᱝ ᱫᱟᱨᱟᱛᱮ ᱯᱟᱥᱮ ᱟᱨ ᱢᱤᱫ ᱵᱚᱪᱷᱚᱨ ᱵᱷᱤᱛᱨᱤ ᱛᱮ ᱱᱟᱣᱟ ᱵᱟᱭᱵᱮᱞ ᱵᱚᱱ ᱧᱟᱢᱟ, ᱟᱨ ᱚᱠᱟᱴᱟᱜ ᱫᱚ ᱱᱚᱨᱣᱮᱡᱤᱭᱟᱱ ᱵᱟᱭᱵᱮᱞ ᱥᱳᱥᱟᱭᱴᱤ ᱦᱚᱛᱮᱛᱮ ᱜᱚᱲᱚ ᱵᱚᱱ ᱧᱟᱢ ᱮᱫᱟ ᱪᱷᱟᱯᱟ ᱦᱚᱪᱚᱭ ᱞᱟᱹᱜᱤᱫ᱾ ᱟᱫᱚ ᱚᱱᱟ ᱤᱭᱟᱹᱛᱮ ᱚᱱᱟ ᱞᱟᱹᱜᱤᱫ ᱵᱚᱱ ᱱᱚᱨᱣᱮᱡᱤᱭᱟᱱ ᱵᱟᱭᱵᱮᱞ ᱥᱳᱥᱟᱭᱴᱤ ᱦᱚᱸ ᱟᱹᱰᱤ ᱠᱟᱡᱟᱠ ᱵᱚᱱ ᱜᱩᱱ ᱢᱟᱱᱟᱣ ᱡᱚᱦᱟᱨ ᱟᱠᱚ ᱠᱟᱱᱟ, ᱟᱨ ᱩᱱᱠᱩ ᱵᱟᱭᱵᱮᱞ ᱨᱤᱵᱷᱤᱡᱚᱱ ᱴᱤᱢ ᱢᱮᱱᱟᱜ ᱠᱚ, ᱩᱱᱠᱩ ᱦᱚᱸ ᱟᱹᱰᱤ ᱠᱟᱡᱟᱠ ᱵᱚᱱ ᱜᱩᱱ ᱢᱟᱱᱟᱣ ᱡᱚᱦᱟᱨ ᱟᱠᱚ ᱠᱟᱱᱟ, ᱟᱨ ᱵᱚᱱ ᱠᱚᱭ ᱮᱫᱟ ᱡᱮ ᱟᱹᱰᱤ ᱩᱥᱟᱹᱨᱟ ᱜᱮ ᱱᱚᱣᱟ ᱱᱟᱣᱟ ᱵᱟᱭᱵᱮᱞ ᱡᱩᱫᱟᱹ ᱡᱩᱫᱟᱹ ᱵᱷᱮᱨᱤᱭᱮᱱᱴ ᱨᱮ ᱵᱚᱱ ᱧᱟᱢ ᱫᱟᱲᱮᱭᱟᱜᱼᱟ᱾ ᱪᱮᱫᱟᱜ ᱡᱮ ᱱᱤᱛ ᱫᱷᱟᱹᱵᱤᱡ ᱥᱟᱱᱛᱷᱟᱞᱤ ᱵᱟᱭᱵᱮᱞ ᱫᱚ ᱮᱠᱮᱱ ᱢᱤᱫ ᱨᱚᱠᱚᱢ ᱜᱮᱵᱚᱱ ᱧᱟᱢ ᱮᱫᱟ, ᱚᱠᱟᱴᱟᱜ ᱫᱚ ᱟᱹᱰᱤ ᱠᱚᱢ, 100 ᱴᱟᱠᱟ ᱛᱮᱜᱮ ᱯᱟᱥᱮᱡ ᱧᱟᱢᱚᱜ ᱠᱟᱱᱟ᱾ ᱟᱫᱚ ᱫᱟᱨᱟᱭ ᱠᱟᱱ ᱫᱤᱱ ᱨᱮᱫᱚ ᱡᱚᱛᱚ ᱞᱮᱠᱟᱱ ᱵᱟᱭᱵᱮᱞ ᱵᱚᱱ ᱧᱟᱢᱟ, 100 ᱴᱟᱠᱟ ᱨᱮᱭᱟᱜ ᱦᱚᱸ ᱯᱟᱥᱮᱡ ᱵᱚᱱ ᱧᱟᱢᱟ, ᱟᱨ 200 ᱴᱟᱠᱟ ᱨᱮᱭᱟᱜ ᱦᱚᱸ, 300 ᱴᱟᱠᱟ ᱨᱮᱭᱟᱜ ᱦᱚᱸ, 1000 ᱴᱟᱠᱟ ᱫᱷᱟᱹᱵᱤᱡ ᱨᱮᱭᱟᱜ ᱦᱚᱸ ᱵᱚᱱ ᱧᱟᱢᱟ ᱯᱟᱥᱮᱡ, ᱥᱮ 2000 ᱴᱟᱠᱟ ᱫᱷᱟᱹᱵᱤᱡ ᱨᱮᱭᱟᱜ ᱦᱚᱸ ᱛᱷᱟᱢ ᱣᱟᱞᱟ ᱠᱚ᱾ ᱟᱫᱚ ᱱᱚᱝᱠᱟ ᱞᱮᱠᱟᱛᱮ ᱥᱟᱱᱛᱟᱞᱤᱭᱟ ᱠᱟᱣᱩᱱᱥᱤᱞᱟᱜ ᱠᱟᱹᱢᱤ ᱫᱚ ᱟᱹᱰᱤ ᱵᱷᱟᱭᱵᱨᱮᱱᱴ ᱪᱟᱞᱟᱜ ᱠᱟᱱᱟ᱾ ᱟᱨ ᱚᱱᱠᱟ ᱟᱹᱭᱠᱟᱹᱜ ᱠᱟᱱᱟ ᱡᱮ ᱥᱟᱱᱛᱟᱞᱤᱭᱟ ᱠᱟᱣᱩᱱᱥᱤᱞ ᱫᱚ ᱢᱤᱫᱴᱮᱡ ᱟᱹᱰᱤ ᱚᱨᱜᱟᱱᱟᱭᱤᱡᱽ ᱯᱮᱰ ᱣᱟᱨᱠᱟᱨ ᱞᱮᱠᱟ ᱢᱮᱱᱟᱜ ᱛᱟᱠᱚᱣᱟ, ᱟᱨ ᱚᱠᱚᱭ ᱫᱚ ᱥᱮᱞᱟᱨᱤ ᱠᱚ ᱧᱟᱢ ᱮᱫᱟ ᱥᱮ ᱵᱮᱛᱚᱱ ᱠᱚ ᱧᱟᱢ ᱮᱫᱟ ᱟᱨ ᱠᱚ ᱠᱟᱹᱢᱤᱭᱮᱫᱟ᱾ ᱢᱮᱱᱠᱷᱟᱱ ᱱᱚᱣᱟ ᱫᱚ ᱵᱟᱝ ᱠᱟᱱᱟ, ᱡᱚᱛᱚ ᱱᱚᱣᱟ ᱫᱚ ᱚᱱᱟᱨᱮᱨᱤᱭᱟᱢ ᱥᱮ ᱵᱷᱚᱞᱮᱱᱴᱟᱨᱤ ᱠᱟᱹᱢᱤ ᱠᱟᱱᱟ᱾ ᱟᱨ ᱚᱱᱟ ᱤᱭᱟᱹᱛᱮ ᱟᱹᱰᱤ ᱠᱟᱡᱟᱠ ᱵᱚᱱ ᱜᱩᱱ ᱢᱟᱱᱟᱣ ᱡᱚᱦᱟᱨ ᱟᱠᱚ ᱠᱟᱱᱟ, ᱚᱠᱚᱭ ᱰᱳᱱᱟᱨᱥ ᱠᱟᱱᱟ ᱠᱚ᱾ ᱵᱤᱥᱮᱥ ᱠᱟᱭᱛᱮ ᱱᱚᱨᱣᱮᱡᱤᱭᱟᱱ ᱨᱮᱱ ᱚᱱᱟ ᱵᱟᱭᱵᱮᱞ ᱨᱤᱵᱷᱤᱡᱚᱱ ᱠᱟᱹᱢᱤ ᱨᱮᱭᱟᱜ ᱯᱷᱟᱱᱰᱤᱝ ᱚᱠᱟᱴᱟᱜ ᱦᱩᱭᱩᱜ ᱠᱟᱱᱟ ᱱᱚᱨᱣᱮᱡᱤᱭᱟᱱ ᱢᱤᱥᱚᱱ ᱵᱟᱭᱵᱮᱞ ᱥᱳᱥᱟᱭᱴᱤ ᱛᱷᱨᱩ ᱛᱮ, ᱩᱱᱠᱩ ᱵᱚᱱ ᱜᱩᱱ ᱢᱟᱱᱟᱣ ᱡᱚᱦᱟᱨ ᱟᱠᱚ ᱠᱟᱱᱟ᱾ ᱟᱨ ᱱᱤᱭᱟᱹ ᱚᱠᱛᱮ ᱨᱮ ᱚᱠᱟᱴᱟᱜ ᱞᱚᱠᱰᱟᱣᱩᱱ ᱚᱠᱛᱮ ᱨᱮ ᱱᱚᱣᱟ ᱯᱨᱳᱜᱨᱟᱢ ᱞᱟᱦᱟᱭᱮᱱ ᱛᱟᱵᱚᱱ, ᱱᱚᱣᱟ ᱨᱮ ᱢᱤᱫᱴᱮᱡ ᱯᱷᱮᱢᱤᱞᱤ ᱰᱳᱱᱮᱥᱚᱱ ᱞᱮᱠᱟ ᱠᱚ ᱮᱢ ᱠᱮᱫᱟ, ᱚᱠᱟᱴᱟᱜ ᱫᱚ ᱵᱚᱱ ᱞᱟᱹᱭᱟᱵᱚᱱ, ᱤᱧ ᱞᱟᱹᱭᱫᱟ, ᱥᱟᱱᱟᱭᱮᱫᱤᱧᱟ ᱡᱮ ᱱᱚᱣᱟ ᱫᱚ ᱰᱚᱠᱴᱚᱨ ᱵᱷᱟᱭᱞᱮᱴ ᱮᱥ ᱢᱩᱨᱢᱩ ᱟᱨ ᱩᱱᱤ ᱨᱮᱱ ᱜᱷᱟᱨᱚᱸᱡᱽ, ᱚᱠᱚᱭ ᱫᱚ ᱢᱟᱦᱟᱜᱟᱢᱟ ᱨᱮ ᱢᱮᱰᱤᱠᱮᱞ ᱰᱚᱠᱴᱚᱨ ᱠᱟᱱᱟ ᱠᱤᱱ, ᱟᱨ ᱱᱩᱠᱤᱱᱟᱜ ᱜᱚᱲᱚ ᱟᱨ ᱱᱚᱣᱟ ᱜᱷᱟᱨᱚᱸᱡᱽ ᱥᱮᱫ ᱠᱷᱚᱡ 10,000 ᱴᱟᱠᱟ ᱞᱮᱠᱟ ᱜᱚᱲᱚ ᱵᱚᱱ ᱧᱟᱢ ᱠᱟᱫᱟ, ᱡᱮᱢᱚᱱ ᱠᱟᱣᱩᱱᱥᱤᱞ ᱨᱮᱭᱟᱜ ᱠᱟᱹᱢᱤ ᱟᱨ ᱠᱟᱣᱩᱱᱥᱤᱞ ᱨᱮᱭᱟᱜ ᱯᱨᱳᱜᱨᱟᱢ ᱠᱚᱵᱚᱱ ᱞᱟᱦᱟ ᱫᱟᱲᱮᱭᱟᱜᱼᱟ᱾ ᱚᱱᱟ ᱤᱭᱟᱹᱛᱮ ᱰᱚᱠᱴᱚᱨ ᱵᱷᱟᱭᱞᱮᱴ ᱮᱥ ᱢᱩᱨᱢᱩ ᱟᱨ ᱩᱱᱤ ᱨᱮᱱ ᱜᱷᱟᱨᱚᱸᱡᱽ ᱨᱮᱱ ᱠᱚ ᱟᱹᱰᱤ ᱟᱹᱰᱤ ᱜᱩᱱ ᱢᱟᱱᱟᱣ ᱡᱚᱦᱟᱨ ᱵᱚᱱ ᱮᱢᱟᱭ ᱠᱟᱱᱟ᱾ ᱟᱨ ᱱᱤᱭᱟᱹ ᱚᱠᱛᱮ ᱨᱮ ᱚᱱᱟ ᱤᱭᱟᱹᱛᱮ ᱤᱧ ᱞᱟᱹᱭ ᱠᱮᱫ ᱞᱮᱠᱟ ᱡᱮ ᱠᱟᱣᱩᱱᱥᱤᱞ ᱫᱚ ᱯᱷᱩᱞ ᱴᱟᱭᱤᱢ ᱣᱟᱨᱠᱟᱨ ᱞᱮᱠᱟ ᱠᱚ ᱠᱟᱹᱢᱤ ᱠᱟᱱᱟ᱾ ᱟᱵᱚᱨᱮᱱ ᱵᱤᱥᱮᱥ ᱠᱟᱭᱛᱮ ᱥᱮᱠᱨᱮᱴᱟᱨᱤ ᱢᱟᱱᱚᱛᱟᱱ ᱡᱚᱭ ᱮᱨᱤᱠ ᱨᱟᱡᱽ ᱴᱩᱰᱩ, ᱚᱠᱚᱭ ᱫᱚ ᱯᱷᱩᱞ ᱴᱟᱭᱤᱢ ᱯᱮᱰ ᱣᱟᱨᱠᱟᱨ ᱞᱮᱠᱟᱭ ᱠᱟᱹᱢᱤ ᱠᱟᱱᱟ ᱡᱚᱛᱚᱣᱟᱜ ᱡᱤᱱᱤᱥ᱾ ᱪᱟᱦᱮ ᱡᱮ ᱱᱚᱣᱟ ᱛᱤᱱᱟᱹᱜ ᱯᱨᱳᱜᱨᱟᱢ ᱵᱚᱱ ᱧᱮᱞ ᱤᱫᱤ ᱠᱮᱫᱟ, ᱦᱚᱲ ᱠᱚᱫᱚ ᱮᱠᱮᱱ ᱵᱚᱱ ᱨᱮᱠᱚᱨᱰᱤᱝ ᱠᱮᱫᱟ ᱟᱨ ᱩᱱᱤ ᱵᱚᱱ ᱠᱩᱞ ᱤᱫᱤᱭᱟᱭ ᱠᱟᱱ ᱛᱟᱦᱮᱸᱜᱼᱟ᱾ ᱟᱨ ᱩᱱᱤ ᱫᱚ ᱵᱚᱞᱮ ᱚᱲᱟᱜ ᱨᱮ ᱫᱩᱲᱩᱵ ᱠᱟᱛᱮ ᱩᱱᱟᱹᱜ ᱢᱚᱡᱽ ᱚᱱᱟ ᱨᱮᱭᱟᱜ ᱯᱨᱳᱜᱨᱟᱢ ᱮ ᱥᱮᱴ ᱤᱫᱤ ᱠᱮᱫᱟ, ᱮᱰᱤᱴ ᱤᱫᱤ ᱠᱮᱫᱟᱭ, ᱥᱟᱱᱟᱢᱟᱜ ᱡᱤᱱᱤᱥ᱾ ᱟᱨ ᱯᱷᱳᱱ ᱨᱮ ᱡᱟᱣᱜᱮ ᱡᱳᱜᱟᱡᱳᱜᱽ ᱞᱤᱧ ᱛᱟᱦᱮᱸ ᱠᱟᱱ ᱛᱮᱞᱤᱧ ᱵᱟᱰᱟᱭ ᱫᱟᱲᱮᱭᱟᱹᱧ ᱠᱟᱱᱟ ᱵᱚᱞᱮ ᱫᱤᱱ ᱢᱟᱱ ᱩᱱᱤ ᱫᱚ ᱚᱱᱟ ᱠᱟᱹᱢᱤ ᱨᱮ ᱛᱟᱦᱮᱱ ᱠᱟᱱ ᱛᱟᱦᱮᱸᱜᱼᱟ, ᱡᱮ ᱪᱤᱠᱟ ᱞᱮᱠᱟᱛᱮ ᱱᱚᱣᱟ ᱢᱚᱡᱽ ᱦᱩᱭᱩᱜᱼᱟ, ᱚᱠᱟᱴᱟᱜ ᱫᱚ ᱵᱟᱝ ᱟᱯᱞᱳᱰᱚᱜ ᱠᱟᱱ ᱛᱟᱦᱮᱸᱜᱼᱟ, ᱚᱠᱟᱴᱟᱜ ᱫᱚ ᱵᱟᱝ ᱪᱤᱠᱟᱹᱜ ᱠᱟᱱ ᱛᱟᱦᱮᱸᱜᱼᱟ᱾ ᱢᱮᱱᱠᱷᱟᱱ ᱥᱟᱱᱟᱢ ᱠᱟᱹᱢᱤ ᱵᱟᱹᱜᱤ ᱠᱟᱛᱮ ᱴᱟᱭᱤᱢᱞᱤ ᱩᱱᱤ ᱫᱚ ᱯᱨᱳᱜᱨᱟᱢ ᱮ ᱯᱨᱤᱢᱤᱭᱟᱨ ᱮᱫ ᱠᱟᱱ ᱛᱟᱦᱮᱸᱜᱼᱟ ᱟᱨ ᱮᱰᱤᱴ ᱠᱟᱛᱮ ᱤᱱᱟᱹᱜ ᱢᱚᱡᱽ ᱮ ᱤᱫᱤ ᱠᱮᱫᱟ᱾ ᱟᱫᱚ ᱚᱱᱟ ᱤᱭᱟᱹᱛᱮ ᱟᱵᱚ ᱯᱮᱱᱮ ᱢᱟᱱᱰᱤᱨ ᱥᱮᱫ ᱠᱷᱚᱡ ᱟᱨ ᱯᱩᱨᱟᱹ ᱥᱟᱱᱛᱷᱟᱞᱤ ᱯᱟᱹᱨᱥᱤ ᱢᱟᱱᱰᱤᱨ ᱨᱮᱱ ᱥᱮᱫ ᱠᱷᱚᱡ ᱟᱵᱚᱨᱮᱱ ᱢᱟᱱᱚᱛᱟᱱ ᱥᱮᱠᱨᱮᱴᱟᱨᱤ, ᱠᱟᱣᱩᱱᱥᱤᱞ ᱨᱮᱱ ᱥᱮᱠᱨᱮᱴᱟᱨᱤ ᱢᱟᱱᱚᱛᱟᱱ ᱡᱚᱭ ᱮᱨᱤᱠ ᱨᱟᱡᱽ ᱴᱩᱰᱩ ᱟᱹᱰᱤ ᱟᱹᱰᱤ ᱠᱟᱡᱟᱠ ᱵᱚᱱ ᱜᱩᱱ ᱢᱟᱱᱟᱣ ᱡᱚᱦᱟᱨᱟᱭ ᱠᱟᱱᱟ᱾ ᱤᱥᱚᱨᱮ ᱵᱷᱚᱨᱟᱭ ᱢᱟ ᱟᱨᱮ ᱜᱚᱲᱚᱣᱟᱭ ᱢᱟ᱾ ᱚᱱᱟ ᱤᱭᱟᱹᱛᱮ ᱱᱚᱣᱟ ᱠᱟᱣᱩᱱᱥᱤᱞ ᱫᱚ ᱟᱹᱰᱤ ᱵᱷᱟᱭᱵᱨᱮᱱᱴ ᱟᱨ ᱟᱹᱰᱤ ᱯᱷᱩᱞ ᱮᱠᱴᱤᱵᱷ ᱤᱧ ᱟᱱᱫᱟᱡᱽ ᱫᱟ᱾ ᱟᱨ ᱚᱱᱟ ᱤᱭᱟᱹᱛᱮ ᱯᱟᱥᱮᱡ ᱠᱟᱣᱩᱱᱥᱤᱞ ᱨᱮᱭᱟᱜ ᱟᱭᱢᱟ ᱰᱷᱮᱨ ᱫᱟᱭᱤᱛᱛᱚ ᱠᱚ ᱢᱮᱱᱟᱜᱼᱟ᱾ ᱠᱟᱣᱩᱱᱥᱤᱞ ᱟᱭᱢᱟ ᱰᱷᱮᱨ ᱞᱮᱠᱟᱛᱮ ᱜᱚᱲᱚᱜ ᱠᱟᱱᱟ᱾ ᱪᱟᱞᱟᱣ ᱠᱟᱱ ᱫᱤᱱ ᱨᱮ ᱢᱤᱫ ᱵᱟᱨ ᱨᱤᱯᱳᱨᱴ ᱠᱚᱵᱚᱱ ᱵᱟᱰᱟᱭ ᱠᱮᱫᱟ ᱡᱮ ᱱᱤᱭᱟᱹ ᱞᱚᱠᱰᱟᱣᱩᱱ ᱚᱠᱛᱮ ᱨᱮ ᱰᱨᱟᱭ ᱨᱮᱥᱚᱱ ᱠᱚ ᱦᱟᱹᱴᱤᱧ ᱮᱱᱟ᱾ ᱚᱠᱟᱴᱟᱜ ᱫᱚ ᱡᱟᱥᱴ ᱨᱤᱯᱳᱨᱴᱤᱝ ᱞᱮᱠᱟ ᱛᱟᱦᱮᱸ ᱠᱟᱱᱟ, ᱚᱠᱟᱴᱟᱜ ᱫᱚ ᱠᱟᱥᱟ ᱨᱮᱭᱟᱜ ᱜᱚᱲᱚ ᱛᱮᱦᱚᱸ ᱵᱚᱱ ᱧᱟᱢ ᱠᱮᱫᱟ, ᱚᱠᱟᱴᱟᱜ ᱫᱚ ᱢᱮᱛᱷᱚᱰᱤᱥᱴ ᱢᱟᱱᱰᱤ ᱨᱮᱱ ᱢᱤᱫᱴᱮᱡ ᱤᱭᱩᱱᱤᱴ TRDP ᱠᱟᱱᱟ, ᱚᱱᱟ ᱛᱷᱨᱩ ᱛᱮ ᱰᱤᱥᱴᱨᱤᱵᱤᱭᱩᱥᱚᱱ ᱦᱩᱭᱱᱟ᱾ ᱤᱱᱟᱹ ᱛᱟᱭᱱᱚᱢ ᱡᱤᱫᱟᱛᱩ ᱨᱮᱭᱟᱜ ᱦᱳᱥᱴᱮᱞ ᱠᱤᱱ ᱦᱚᱸ ᱟᱡ ᱨᱮᱱ ᱜᱤᱫᱽᱨᱟᱹ ᱠᱚ ᱥᱮ ᱩᱱᱠᱩ ᱯᱮᱨᱮᱱᱴᱥ ᱠᱚ ᱦᱚᱦᱚ ᱠᱟᱛᱮ ᱰᱨᱟᱭ ᱨᱮᱥᱚᱱ ᱰᱤᱥᱴᱨᱤᱵᱤᱭᱩᱥᱚᱱ ᱦᱩᱭᱱᱟ᱾ ᱟᱨ NELC ᱢᱟᱱᱰᱤ ᱨᱮᱦᱚᱸ ᱫᱩᱢᱠᱟ ᱰᱤᱥᱴᱨᱤᱠᱴ ᱨᱮᱭᱟᱜ ᱠᱚᱢᱤᱥᱚᱱᱟᱨᱤ ᱨᱮ ᱯᱷᱟᱱᱰ ᱢᱤᱫᱴᱮᱡ ᱮᱢ ᱮᱱᱟ ᱜᱚᱲᱚ, ᱡᱮ ᱚᱱᱟᱛᱮ ᱜᱚᱲᱚ ᱦᱩᱭ ᱫᱟᱲᱮᱭᱟᱜᱼᱟ᱾ ᱟᱨ ᱚᱱᱟᱭ ᱜᱚᱲᱚ ᱠᱮᱫᱟ, ᱚᱱᱟ ᱧᱩᱛᱩᱢ ᱛᱮ NELC ᱢᱟᱱᱰᱤ ᱨᱮᱱ ᱦᱚᱸ ᱟᱹᱰᱤ ᱜᱚᱲᱚ᱾ ᱟᱨ ᱢᱤᱫᱴᱮᱡ ᱟᱹᱰᱤ ᱢᱟᱨᱟᱝ ᱜᱚᱲᱚ ᱛᱟᱦᱮᱸ ᱠᱟᱱᱟ NELC ᱨᱮᱭᱟᱜ, ᱟᱨ ᱟᱹᱰᱤ ᱢᱟᱨᱟᱝ ᱫᱤᱞ ᱛᱟᱦᱮᱸ ᱠᱟᱱᱟ ᱡᱮ ᱢᱩᱞᱯᱟᱦᱟᱲᱤ ᱠᱷᱨᱤᱥᱪᱟᱱ ᱦᱚᱥᱯᱤᱴᱟᱞ, ᱚᱠᱟᱴᱟᱜ ᱫᱚ ᱯᱷᱟᱝᱥᱚᱱᱤᱝ ᱦᱚᱥᱯᱤᱴᱟᱞ ᱠᱟᱱᱟ, ᱟᱨ ᱚᱸᱰᱮᱱ ᱠᱚ DC ᱟᱨ ᱥᱤᱵᱤᱞ ᱥᱟᱨᱡᱚᱱ ᱠᱚ ᱮᱯᱨᱳᱪ ᱠᱮᱫᱟ, ᱟᱨ ᱤᱱᱟᱹᱜ ᱫᱷᱟᱹᱵᱤᱡ ᱡᱮ ᱚᱱᱟ ᱫᱚ ᱠᱳᱵᱷᱤᱰ-19 ᱨᱮᱭᱟᱜ ᱰᱮᱡᱤᱜᱱᱮᱴᱮᱰ ᱦᱚᱥᱯᱤᱴᱟᱞ ᱨᱮᱭᱟᱜ ᱠᱚ ᱨᱤᱠᱩᱭᱮᱥᱴ ᱠᱮᱫᱟ, ᱟᱨ ᱢᱩᱞᱯᱟᱦᱟᱲᱤ ᱠᱷᱨᱤᱥᱪᱟᱱ ᱦᱚᱥᱯᱤᱴᱟᱞ ᱫᱚ ᱚᱱᱟᱭ ᱟᱸᱜᱚᱪ ᱠᱮᱫᱟ᱾ ᱚᱱᱟ ᱠᱚᱫᱚ ᱟᱵᱚᱣᱟᱜ ᱡᱤᱭᱚᱱ ᱨᱮ ᱟᱹᱰᱤ ᱢᱟᱨᱟᱝ ᱜᱚᱦᱟ ᱠᱟᱱᱟ ᱟᱨ ᱟᱹᱰᱤ ᱢᱟᱨᱟᱝ ᱠᱚᱱᱴᱨᱤᱵᱤᱭᱩᱥᱚᱱ ᱠᱟᱱᱟ᱾ ᱚᱱᱟ ᱧᱩᱛᱩᱢ ᱛᱮ ᱤᱥᱚᱨ ᱵᱚᱱ ᱜᱩᱱ ᱢᱟᱱᱟᱣ ᱡᱚᱦᱟᱨᱟᱭ ᱠᱟᱱᱟ᱾ ᱟᱨ ᱱᱤᱭᱟᱹ ᱚᱠᱛᱮ ᱨᱮ ᱡᱮᱢᱚᱱ ᱱᱚᱣᱟ ᱠᱟᱣᱩᱱᱥᱤᱞ ᱟᱨᱦᱚᱸ ᱵᱟᱲᱦᱟᱜ, ᱠᱟᱣᱩᱱᱥᱤᱞ ᱨᱮᱭᱟᱜ ᱠᱟᱹᱢᱤ ᱡᱮᱢᱚᱱ ᱦᱟᱨᱮᱠ ᱜᱷᱟᱨ ᱫᱷᱟᱹᱵᱤᱡ ᱥᱮ ᱦᱟᱨᱮᱠ ᱯᱚᱨᱤᱵᱟᱨ ᱫᱷᱟᱹᱵᱤᱡ, ᱦᱟᱨᱮᱠ ᱢᱟᱱᱰᱤᱨ ᱫᱷᱟᱹᱵᱤᱡ ᱵᱚᱱ ᱥᱮᱴᱮᱨ ᱫᱟᱲᱮᱭᱟᱜ, ᱱᱚᱣᱟ ᱞᱟᱹᱜᱤᱫ ᱢᱤᱫ ᱵᱟᱨ ᱜᱚᱲᱚ ᱠᱚ ᱡᱟᱹᱨᱩᱲᱟ᱾ ᱟᱫᱚ ᱱᱚᱣᱟ ᱜᱚᱲᱚ ᱞᱟᱹᱜᱤᱫ ᱦᱚᱸ ᱟᱵᱚ ᱜᱮ ᱞᱟᱦᱟ ᱦᱩᱭᱩᱜ ᱛᱟᱵᱚᱱᱟ, ᱡᱮ ᱢᱤᱫ ᱵᱟᱨ ᱯᱨᱳᱜᱨᱟᱢ ᱫᱚ ᱦᱟᱞᱟᱸᱠᱤ ᱡᱮᱞᱮᱠᱟ ᱵᱟᱭᱵᱮᱞ ᱨᱤᱵᱷᱤᱡᱚᱱ ᱨᱮᱭᱟᱜ ᱜᱚᱲᱚ ᱫᱚᱵᱚᱱ ᱧᱟᱢ ᱠᱮᱫᱟ, ᱮᱴᱟᱜ ᱮᱴᱟᱜ ᱜᱚᱲᱚ ᱨᱮᱭᱟᱜ ᱵᱚᱱ ᱧᱟᱢ ᱮᱫᱟ, ᱢᱮᱱᱠᱷᱟᱱ ᱟᱭᱢᱟ ᱰᱷᱮᱨ ᱯᱨᱚᱡᱮᱠᱴ ᱠᱚ ᱛᱟᱦᱮᱱ ᱠᱟᱱᱟ ᱚᱠᱟᱴᱟᱜ ᱫᱚ ᱠᱟᱣᱩᱱᱥᱤᱞ ᱞᱟᱦᱟ ᱥᱟᱱᱟᱭᱮᱫᱮᱭᱟ, ᱟᱫᱚ ᱚᱱᱟ ᱠᱚ ᱞᱟᱹᱜᱤᱫ ᱜᱚᱲᱚ ᱠᱚ ᱡᱟᱹᱨᱩᱲᱟ᱾ ᱟᱫᱚ ᱚᱱᱟ ᱤᱭᱟᱹᱛᱮ ᱚᱱᱟ ᱜᱚᱲᱚ ᱞᱟᱹᱜᱤᱫ ᱤᱧ ᱱᱮᱦᱚᱨᱚᱜᱼᱟ ᱡᱮ ᱠᱟᱣᱩᱱᱥᱤᱞ ᱟᱭᱟᱜ ᱮᱠᱟᱣᱩᱱᱴ ᱢᱮᱱᱟᱜᱼᱟ ᱵᱮᱝᱠ ᱨᱮ, ᱟᱞᱟᱦᱟᱵᱟᱫ ᱵᱮᱝᱠ ᱨᱮ, ᱚᱠᱟᱴᱟᱜ ᱫᱚ ᱫᱩᱢᱠᱟᱹ ᱨᱮ ᱢᱮᱱᱟᱜᱼᱟ, ᱚᱱᱟ ᱨᱮᱭᱟᱜ ᱰᱤᱴᱮᱞᱥ ᱱᱤᱛᱚᱜ ᱥᱠᱨᱤᱱ ᱨᱮᱵᱚᱱ ᱧᱟᱢᱟ ᱦᱟᱸᱜ ᱥᱮ ᱵᱚᱱ ᱧᱟᱢ ᱮᱫᱟ᱾ ᱟᱵᱚᱨᱮᱱ ᱥᱮᱠᱨᱮᱴᱟᱨᱤ ᱚᱱᱟᱭ ᱥᱚᱫᱚᱨ ᱟᱵᱚᱱᱟ, ᱟᱨ ᱚᱸᱰᱮ ᱟᱵᱚᱣᱟᱜ ᱫᱟᱱ ᱠᱚᱵᱚᱱ ᱮᱢ ᱫᱟᱲᱮᱭᱟᱜᱼᱟ, ᱡᱮᱢᱚᱱ ᱟᱵᱚ ᱦᱚᱸ ᱩᱱᱠᱩ ᱯᱨᱮᱨᱤᱛ ᱠᱚ ᱞᱮᱠᱟ ᱢᱟᱱᱰᱤᱨ ᱠᱟᱹᱢᱤ ᱞᱟᱹᱜᱤᱫ ᱫᱟᱱ ᱠᱚᱵᱚᱱ ᱥᱟᱢᱟᱝ ᱫᱟᱲᱮᱭᱟᱜ, ᱡᱮᱢᱚᱱ ᱫᱷᱟᱹᱨᱛᱤ ᱢᱩᱪᱟᱹᱫ ᱫᱷᱟᱹᱵᱤᱡ ᱡᱮᱢᱚᱱ ᱵᱚᱸᱜᱟ ᱵᱚᱱ ᱦᱩᱭ ᱫᱟᱲᱮᱭᱟᱜᱼᱟ᱾ ᱟᱫᱚ ᱱᱤᱭᱟᱹ ᱠᱚ ᱨᱚᱲ ᱠᱟᱛᱮ ᱜᱮ ᱡᱚᱛᱚ ᱠᱚ ᱟᱨ ᱢᱤᱫ ᱫᱷᱟᱣ ᱟᱹᱰᱤ ᱟᱹᱰᱤ ᱜᱩᱱ ᱢᱟᱱᱟᱣ ᱡᱚᱦᱟᱨ, ᱟᱯᱮᱭᱟᱜ ᱜᱚᱲᱚ ᱞᱟᱹᱜᱤᱫ, ᱟᱯᱮᱭᱟᱜ ᱠᱚᱭ ᱡᱚᱝ ᱞᱟᱹᱜᱤᱫ ᱟᱨ ᱟᱯᱮᱭᱟᱜ ᱢᱤᱢᱤᱫ ᱟᱹᱭᱩᱨ ᱞᱟᱹᱜᱤᱫ ᱟᱨ ᱠᱚᱭ ᱡᱚᱝ ᱨᱮ ᱢᱤᱫ ᱮᱴᱟᱜ ᱦᱚᱲ ᱫᱤᱥᱟᱹᱜ ᱞᱟᱹᱜᱤᱫ᱾ ᱚᱱᱟᱛᱮ ᱤᱥᱥᱚᱨ ᱟᱵᱚ ᱢᱤᱢᱤᱫ ᱠᱚ ᱵᱷᱚᱨᱟ ᱨᱮ ᱜᱚᱲᱚ ᱟᱵᱚᱱ ᱢᱟ᱾ ᱡᱚᱛᱚ ᱠᱚ ᱟᱹᱰᱤ ᱡᱚᱦᱟᱨ᱾ ᱟᱢᱮᱱ᱾